রাজ্যের মুখ্যমন্ত্রী মন্ত্রিসভায়, বিধানসভায় পাস করার মধ্য দিয়ে তিনি যেন কেন্দ্রের কাছে যায়, রাষ্ট্রপতির কাছে পাঠান, যাতে হচ্ছে আমরা এই যারা প্রথম জাতি এই ভারতবর্ষে, এই বিশ্বে যারা প্রথম মানুষ, তাদের কোন ধর্ম এখনো তারা জানে না, তাদের কি পদবি এখনো তারা দেশের মানুষ জানে না। এটা হচ্ছে লজ্জাজনক ব্যাপার। আজকে দেশ স্বাধীন হয়েছে 75 বছর, এই 75 বছরের পরেও আজকে আমরা এই ধর্মের আমরা স্বীকৃতি পাইনি। আমরা এটা দাবি করছি এই মঞ্চ থেকে, আমরা মঞ্চ থেকে আমরা দাবি করছি আজকের সভা থেকে, আমাদের আদিবাসীদের বিভিন্ন জায়গা থেকে উচ্ছেদ করা হচ্ছে, জমি জায়গা থেকে, জল জঙ্গল থেকে উচ্ছেদ করা হচ্ছে, উচ্ছেদ করা হচ্ছে। সেই জল জঙ্গল থেকে হচ্ছে উচ্ছেদ করা যাবে না। শিল্পকে সামনে রেখে উচ্ছেদ করা হচ্ছে এমনটা নয়। আমার জীবনের অভিজ্ঞতা থেকে বলছি, কোথাও একজন ভিটেতে বাস করছে, তাকে সেই জায়গা থেকে উচ্ছেদ করা হচ্ছে। একজন বর্গা চাষি, তাকে হচ্ছে সেই জায়গা থেকে উচ্ছেদ করা হচ্ছে। একজন পাট্টা পেয়েছেন, সেই জায়গা থেকে উচ্ছেদ করা হচ্ছে। এই ধরনের উচ্ছেদ হচ্ছে, বরাবর চলছে, গোটা রাজ্যে চলছে। এটা বন্ধ হবে কি হবে না? আজকে হচ্ছে বিশ্ব আদিবাসী দিবসে আমরা এই দাবি আমরা করছি, অবিলম্বে এই ধরনের আদিবাসী জমি জায়গা থেকে উচ্ছেদ হওয়া, এটা হচ্ছে বন্ধ হোক। আমরা এই মঞ্চ থেকে দাবি করছি, আদিবাসীদের যে সমস্ত হচ্ছে নিয়ম আছে, আইন আছে, ইতিমধ্যেই সেই আইনকে হচ্ছে মান্যতা দেওয়া হোক। আপনারা নিশ্চিতভাবেই জানেন, পুরুলিয়া জেলায় ঠোংরা প্রকল্পর নামে ওখানে আদিবাসীদের উচ্ছেদ করার চেষ্টা চলছে। পাঁচামিতে কয়লা খনি করার নামে ওখানে আদিবাসী, ব্যাপক আদিবাসীকে উচ্ছেদ করা হচ্ছে। আমরা এই মঞ্চ থেকে আমরা কি বলছি? আমরা কখনো শিল্প বিরোধী নয়। দেশে শিল্প না হোক, এ কথা আমরা বলছি না। আমরা বলছি ওইখানকার যারা আদিবাসী আছেন, গ্রাম্য সভা তৈরি করুন। গ্রাম্য সভা তৈরি করার পর সেই গ্রাম্য সভা থেকে অনুমোদন নিয়ে আসুন। ওই গ্রামের মানুষ যদি সকলেই চান যে হ্যাঁ, কয়লা খনি হোক, তাহলে আমরা নিশ্চিতভাবে তার সঙ্গে সহমত হব। কিন্তু গ্রামে গ্রাম্য সভা না করে, গ্রাম্য সভা থেকে অনুমোদন না নিয়ে ইচ্ছা যাবে আর আদিবাসীদের তাড়িয়ে দেবো, এই কাজ হচ্ছে আমরা মানছি না। আজকে এই সভা থেকে আমরা দাবি করছি। সর্বশেষে যে কথাটা বলতে চাই সেটা হচ্ছে এটা, আমার পেছিয়ে অনেক বক্তা আছেন, তেনারা অনেক কিছু বলবেন। আমি ছোট্ট একটা কথা বলে আমার কথা আমি শেষ করতে চাইছি। সেটা হচ্ছে এটা, আমাদের ভাগ করতে চায়, আমাদের ভাগ করতে চায়, সিপিএম দিয়ে ভাগ করবে, আমাদের ভাগ করতে চায় তৃণমূল দিয়ে, আমাদের ভাগ করতে চায় বিজেপি দিয়ে। আমাদের ভারতবর্ষে অনেক কটা রাজনৈতিক দল আছে, সেই রাজনৈতিক দলরা দালাল হিসাবে এসে মধ্যেখানে ঢুকে আমাদের মধ্যে হচ্ছে বিরোধ, আমাদের মধ্যে ঝগড়া, আমাদের মধ্যে দ্বন্দ্ব, আমাদের মধ্যে মারামারি হচ্ছে সৃষ্টি করতে চায়। আমরা এই জায়গায় দাঁড়িয়ে আমরা যে কথাটা বলতে চাইছি, আজকে আমরা যারা এখানে উপস্থিত আছি, এখানে সব দলের সমর্থক, সব দলের কর্মী থাকলেও আমাদের একটা মাত্র পরিচয়, সেটা হচ্ছে আমরা আদিবাসী, আমরা হচ্ছে সাঁওতাল। এইটা হচ্ছে আমাদের পরিচয়। রাজনৈতিক পরিচয়টা অনেক পরে, তার আগের পরিচয়টা হচ্ছে আমরা সাঁওতাল এবং আমরা আদিবাসী। আমরা এখানে কোনো রাজনৈতিক দলের এটা মঞ্চ নয়, এটা হচ্ছে অরাজনৈতিক একটা মঞ্চ, সমস্ত মানুষের সমন্বয়ে একটা মঞ্চ। তাই এই মঞ্চকে রাজনৈতিক হিসাবে ভাবার কোনো প্রয়োজন নেই। এই হচ্ছে অরাজনৈতিক মঞ্চ আমরা ব্যবহার করে আগামী দিনে হচ্ছে এই আন্দোলনকে আমরা চালিয়ে যাব। দুর্ভাগ্যের বিষয় হলেও এটা সত্য, আমরা এই যে আন্দোলন করছি, এই আন্দোলন করার মধ্য দিয়ে আমাদের কাছে, আমাদের উপর অনেক অত্যাচার নিপীড়ন নেমে আসছে। কখনো আমাদেরকে মাওবাদী বলা হচ্ছে, কখনো আমাদেরকে মাওবাদী বলা হচ্ছে, কখনো হচ্ছে বিজেপি বলে ঠেঙানো হচ্ছে, যেখানে বিজেপি বলে ঠেঙানো হচ্ছে, যেখানে হচ্ছে বিজেপির ক্ষমতা আছে তৃণমূল বলে ঠেঙানো হচ্ছে, যেখানে হচ্ছে তৃণমূলের ক্ষমতা বেশি, সিপিএম এর ক্ষমতা নেই, সিপিএম বলে, তৃণমূল বলে ঠেঙানো হচ্ছে, যেখানে হচ্ছে তৃণমূলের ক্ষমতা বেশি, সিপিএম এর ক্ষমতা নেই, সিপিএম বলে ঠেঙানো হচ্ছে, যেখানে সিপিএম এর ক্ষমতা আছে বিজেপি বলে ঠেঙানো হচ্ছে, ঘর বাড়ি পোড়ানো হচ্ছে। এই রাজনৈতিক অত্যাচারে বলি হচ্ছে আমার দেশের হচ্ছে সাঁওতাল আদিবাসীরা। এই জায়গায় দাঁড়িয়ে আমরা যে কথাটা বলতে চাই, আপনারা রাজনীতি করবেন, এই জায়গায় দাঁড়িয়ে আমরা যে কথাটা বলতে চাই, আপনারা রাজনীতি করবেন করুন, রাজনীতি করার নামে আদিবাসী বাড়ি পুড়িয়ে দেবেন, এটা আমরা মানব না। রাজনীতি করার নামে আপনারা কোনো সাঁওতাল আদিবাসীকে খুন করবেন, এটা হচ্ছে আমরা মানব না। রাজনীতি করার নামে আপনি বিভিন্ন ধরনের তকমা লাগিয়ে দিয়ে আপনি কেস করে তাকে মামলায় ঝোলাবেন, তাকে জেল খাটাবেন, এ কথা আমরা মানছি না। আমরা এই ধরনের অন্যায় অত্যাচার হলে আজকে বিশ্ব আদিবাসী দিবস, এই জায়গায় দাঁড়িয়ে আমি কথা দিচ্ছি, দিসম আদিবাসী গাঁওতার সভাপতি হিসাবে জীবন থাকতে আদিবাসী সাঁওতালদের উপর অত্যাচার হলে সেই জায়গায় হচ্ছে দিসম আদিবাসী গাঁওতা যাবে, দিসম আদিবাসী গাঁওতার সভাপতি যাবে, তার প্রতিরোধ গড়ে তুলবে। আপনারা নিশ্চিতভাবে সঙ্গে থাকবেন, সাথে থাকবেন। এই কথা বলে সকলকে ধন্যবাদ, অভিনন্দন জানিয়ে আমার কথা এখানে শেষ করছি। ᱟᱹᱰᱤ ᱟᱹᱰᱤ ᱥᱟᱨᱦᱟᱣ ᱢᱟᱱᱚᱛᱟᱱ ᱞᱚᱵᱟᱱ ᱦᱟᱸᱥᱫᱟ ᱜᱚᱢᱠᱮ᱾ অসংখ্য অসংখ্য ধন্যবাদ মাননীয় লবান হাঁসদা মহাশয়, ওনার মূল্যবান বক্তব্য আমাদের সামনে তুলে ধরলেন। আমরা গাঁওতার পক্ষ থেকে ওনাকে অসংখ্য অসংখ্য ধন্যবাদ জানাচ্ছি। এরপরে আমরা মঞ্চের কিছু আমাদের গেস্ট এসছেন, ওনাদেরকে আমরা আপ্যায়ন করব। ᱱᱤᱛᱚᱜ ᱫᱚ ᱢᱚᱧᱪᱚ ᱨᱮᱭᱟᱜ ᱠᱟᱹᱢᱤ ᱦᱚᱨᱟ, ᱟᱵᱚ ᱛᱟᱞᱟᱨᱮ ᱜᱮᱥᱴ ᱠᱚ ᱥᱮᱴᱮᱨ ᱟᱠᱟᱱᱟ ᱥᱮ ᱱᱮᱣᱛᱟ ᱯᱮᱲᱟ, ᱩᱱᱠᱩ ᱠᱟᱹᱴᱤᱡ ᱵᱚᱱ ᱫᱟᱨᱟᱢ ᱠᱚᱣᱟ᱾ ᱚᱱᱟ ᱛᱟᱭᱚᱢ ᱛᱟᱞᱟᱛᱮ ᱟᱨᱦᱚᱸ ᱠᱟᱹᱢᱤ ᱦᱚᱨᱟ, ᱮᱱᱮᱡ ᱥᱮᱨᱮᱧ, ᱱᱚᱣᱟ ᱠᱚ ᱢᱮᱱᱟᱜ ᱟᱠᱟᱫ ᱜᱮᱭᱟ᱾ ᱞᱟᱦᱟ ᱥᱮᱫ ᱵᱚᱱ ᱢᱟᱲᱟᱝ ᱤᱫᱤᱭᱟ ᱢᱚᱧᱪᱚ ᱨᱮᱭᱟᱜ ᱠᱟᱹᱢᱤ ᱦᱚᱨᱟ᱾ ᱟᱹᱰᱤ ᱨᱟᱹᱥᱠᱟᱹ ᱥᱟᱞᱟᱜ ᱤᱧ ᱵᱟᱲᱟᱭ ᱦᱚᱪᱚᱭᱮᱫ ᱵᱚᱱᱟ, ᱦᱟᱱᱮ ᱥᱟᱺᱜᱤᱧ ᱡᱟᱦᱟᱸ ᱫᱚ ᱫᱤᱞᱞᱤ ᱠᱷᱚᱱ ᱠᱚ ᱥᱮᱴᱮᱨ ᱟᱠᱟᱱ ᱠᱤᱥᱟᱱ ᱢᱳᱨᱪᱟ ᱨᱮᱱ ᱟᱹᱰᱤ ᱜᱟᱹᱠᱷᱩᱲᱤᱭᱟᱹ ᱜᱚᱢᱠᱮ ᱠᱚ ᱟᱵᱚ ᱛᱟᱞᱟ ᱨᱮᱠᱚ ᱥᱮᱴᱮᱨ ᱟᱠᱟᱱ ᱫᱚ, ᱢᱟᱱᱚᱛᱟᱱ ᱜᱚᱢᱠᱮ ᱠᱚ ᱱᱤᱛᱚᱜ ᱵᱚᱱ ᱥᱟᱨᱦᱟᱣ ᱠᱚᱣᱟ᱾ ᱚᱱᱟ ᱥᱟᱶᱛᱮ ᱟᱵᱚᱨᱮᱱ ᱡᱟᱦᱟᱸᱭ ᱱᱮᱣᱛᱟ ᱯᱮᱲᱟ, ᱩᱱᱠᱩ ᱦᱚᱸᱠᱚ ᱥᱮᱴᱮᱨ ᱟᱠᱟᱱᱟ, ᱡᱟᱦᱟᱸᱭ ᱠᱚ, ᱩᱱᱠᱩ ᱦᱚᱸᱵᱚᱱ ᱥᱟᱨᱦᱟᱣ ᱠᱚᱣᱟ᱾ ᱱᱤᱛᱚᱜ ᱫᱚ ᱫᱤᱞᱞᱤ ᱠᱷᱚᱱ ᱠᱚ ᱥᱮᱴᱮᱨ ᱟᱠᱟᱱ ᱠᱤᱥᱟᱱ ᱢᱳᱨᱪᱟ ᱨᱮᱱ ᱢᱟᱱᱚᱛᱟᱱ ᱥᱚᱨᱫᱟᱨ ᱜᱩᱨᱱᱟᱢ ᱥᱤᱝ ᱪᱟᱨᱩᱱᱤ, ᱡᱟᱦᱟᱸᱭ ᱫᱚ ᱵᱷᱟᱨᱚᱛᱤᱭᱚ ᱠᱤᱥᱟᱱ ᱤᱭᱩᱱᱤᱭᱚᱱ ᱥᱚᱨᱵᱚ ᱵᱷᱟᱨᱚᱛᱤᱭᱚ ᱥᱚᱵᱷᱟᱯᱚᱛᱤ ᱠᱟᱱᱟᱭ᱾ ᱚᱱᱟ ᱥᱟᱶᱛᱮ ᱥᱮᱴᱮᱨ ᱢᱮᱱᱟᱭᱟ ᱵᱷᱟᱨᱚᱛ ᱥᱤᱝ, ᱡᱟᱦᱟᱸᱭ ᱫᱚ ᱥᱮᱠᱨᱮᱴᱟᱨᱤ ᱠᱚᱨᱱᱟᱞ ᱡᱮᱞᱟ ᱦᱚᱨᱤᱭᱟᱱᱟ᱾ ᱱᱤᱛᱚᱜ ᱫᱚ ᱥᱚᱨᱫᱟᱨ ᱜᱩᱨᱱᱟᱢ ᱥᱤᱝ ᱪᱟᱨᱩᱱᱤ, ᱵᱷᱟᱨᱚᱛᱤᱭᱚ ᱠᱤᱥᱟᱱ ᱤᱭᱩᱱᱤᱭᱚᱱ ᱨᱮᱱ ᱥᱚᱨᱵᱚ ᱵᱷᱟᱨᱚᱛᱤᱭᱚ ᱥᱚᱵᱷᱟᱯᱚᱛᱤ᱾ ᱠᱟᱹᱴᱤᱡ ᱛᱤ ᱛᱷᱟᱭᱚ ᱛᱮᱵᱚᱱ ᱥᱟᱨᱦᱟᱣ ᱮᱢᱟ᱾ ᱵᱷᱟᱨᱚᱛᱤᱭᱚ ᱠᱤᱥᱟᱱ ᱤᱭᱩᱱᱤᱭᱚᱱ ᱨᱮᱱ ᱥᱚᱨᱵᱚ ᱵᱷᱟᱨᱚᱛᱤᱭᱚ ᱥᱚᱵᱷᱟᱯᱚᱛᱤ, ᱠᱟᱹᱴᱤᱡ ᱛᱤ ᱛᱷᱟᱭᱚ ᱛᱮᱵᱚᱱ ᱥᱟᱨᱦᱟᱣ ᱮᱢᱟ᱾ ᱫᱚᱨᱚᱫᱤ ᱠᱟᱱᱟᱭ ᱡᱟᱦᱟᱸᱭ ᱫᱚ ᱟᱵᱚ ᱞᱟᱹᱜᱤᱫ ᱜᱮ ᱫᱤᱞᱞᱤ ᱠᱷᱚᱱ ᱱᱚᱰᱮ ᱫᱟᱹᱲ ᱦᱮᱡ ᱟᱠᱟᱱᱟ᱾ ᱛᱤ ᱛᱷᱟᱭᱚ ᱛᱮᱵᱚᱱ ᱥᱟᱨᱦᱟᱣ ᱮᱢᱟ᱾ ᱱᱚᱝᱠᱟᱱ ᱠᱚ ᱦᱚᱲ ᱟᱵᱚ ᱠᱚ ᱜᱚᱲᱚ ᱟᱵᱚᱱ ᱠᱟᱱᱟ ᱞᱟᱹᱲᱦᱟᱹᱭ ᱞᱟᱹᱜᱤᱫ, ᱡᱟᱦᱟᱸ ᱥᱟᱶᱛᱟ, ᱫᱷᱚᱨᱚᱢ, ᱠᱚᱨᱚᱢ ᱥᱟᱱᱟᱢ ᱞᱟᱹᱲᱦᱟᱹᱭ ᱨᱮ ᱱᱩᱠᱩ ᱟᱵᱚ ᱥᱟᱶ ᱨᱮ ᱢᱮᱱᱟᱜ ᱟᱠᱟᱫ ᱵᱚᱱᱟ᱾ ᱚᱱᱟ ᱛᱟᱭᱚᱢ ᱢᱟᱱᱚᱛᱟᱱ ᱵᱷᱚᱨᱚᱛ ᱥᱤᱝ, ᱥᱮᱠᱨᱮᱴᱟᱨᱤ ᱠᱚᱨᱱᱟᱞ ᱡᱮᱞᱟ ᱦᱚᱨᱤᱭᱟᱱᱟ ᱨᱮᱱ, ᱩᱱᱤ ᱦᱚᱸᱵᱚᱱ ᱥᱟᱨᱦᱟᱣᱮᱭᱟ᱾ ᱱᱚᱣᱟ ᱛᱟᱭᱚᱢ ᱢᱟᱱᱚᱛᱟᱱ ᱵᱷᱚᱨᱚᱛ ᱥᱤᱝ, ᱥᱮᱠᱨᱮᱴᱟᱨᱤ ᱠᱟᱨᱱᱟᱞ ᱡᱮᱞᱟ ᱦᱟᱨᱤᱭᱟᱱᱟ ᱨᱮᱱ, ᱡᱟᱦᱟᱸᱭ ᱫᱚ ᱠᱤᱥᱟᱱ ᱢᱳᱨᱪᱟ ᱨᱮᱱ ᱱᱩᱭ ᱦᱚᱸ ᱢᱤᱫᱴᱟᱝ ᱯᱨᱚᱛᱤᱱᱤᱫᱷᱤ ᱠᱟᱱᱟᱭ᱾ ᱟᱵᱚ ᱥᱟᱱᱟᱢ ᱞᱟᱹᱲᱦᱟᱹᱭ ᱨᱮ ᱱᱩᱭ ᱜᱚᱲᱚ ᱥᱚᱯᱚᱦᱚᱫ ᱞᱮᱠᱟᱛᱮ ᱟᱵᱚ ᱛᱟᱞᱟᱨᱮ ᱥᱚᱦᱚᱨ ᱥᱮᱴᱮᱨᱚᱜ ᱠᱟᱱᱟ, ᱡᱟᱦᱟᱸᱭ ᱫᱚ ᱵᱷᱚᱨᱚᱛ ᱥᱤᱝ, ᱢᱟᱱᱚᱛᱟᱱ ᱵᱷᱚᱨᱚᱛ ᱥᱤᱝ, ᱥᱮᱠᱨᱮᱴᱟᱨᱤ ᱠᱚᱨᱱᱟᱞ ᱡᱮᱞᱟ ᱦᱟᱨᱤᱭᱟᱱᱟ᱾ ᱟᱹᱰᱤ ᱟᱹᱰᱤ ᱥᱟᱨᱦᱟᱣ, ᱛᱤ ᱛᱷᱟᱭᱚ ᱛᱮᱵᱚ ᱥᱟᱨᱦᱟᱣ ᱢᱟ ᱢᱟᱱᱚᱛᱟᱱ ᱵᱷᱚᱨᱚᱛ ᱥᱤᱝ, ᱥᱮᱠᱨᱮᱴᱟᱨᱤ ᱠᱟᱱᱟᱭ ᱠᱚᱨᱱᱟᱞ ᱡᱮᱞᱟ ᱦᱟᱨᱤᱭᱟᱱᱟ᱾ ᱟᱹᱰᱤ ᱟᱹᱰᱤ ᱥᱟᱨᱦᱟᱣ ᱢᱟᱱᱚᱛᱟᱱ ᱵᱷᱚᱨᱚᱛ ᱥᱤᱝ᱾ ᱱᱤᱛᱚᱜ ᱫᱚᱵᱚᱱ ᱥᱟᱨᱦᱟᱣᱮᱭᱟ ᱟᱵᱚ ᱜᱟᱶᱛᱟ ᱯᱟᱦᱴᱟ ᱠᱷᱚᱱ ᱢᱟᱱᱚᱛᱟᱱ ᱦᱚᱨᱮᱨᱟᱢ ᱥᱤᱝ ᱜᱚᱢᱠᱮ, ᱡᱟᱦᱟᱸᱭ ᱫᱚ ᱡᱟᱢᱩᱲᱤᱭᱟ ᱵᱤᱫᱷᱟᱱ ᱥᱚᱵᱷᱟ ᱨᱮᱱ ᱵᱤᱫᱷᱟᱭᱚᱠ ᱠᱟᱱᱟᱭ᱾ ᱢᱟᱱᱚᱛᱟᱱ ᱦᱚᱨᱮᱨᱟᱢ ᱥᱤᱝ ᱡᱤ, ᱩᱱᱤ ᱵᱚᱱ ᱥᱟᱨᱦᱟᱣᱮᱭᱟ᱾ ᱢᱟᱱᱚᱛᱟᱱ ᱦᱚᱨᱮᱨᱟᱢ ᱥᱤᱝ, ᱡᱟᱢᱩᱲᱤᱭᱟ ᱵᱤᱫᱷᱟᱱ ᱥᱚᱵᱷᱟ ᱨᱮᱱ ᱵᱤᱫᱷᱟᱭᱚᱠ, ᱠᱟᱹᱴᱤᱡ ᱛᱤ ᱛᱷᱟᱭᱚ ᱵᱚᱱ ᱥᱟᱨᱦᱟᱣ ᱢᱟ᱾ ᱱᱚᱝᱠᱟᱱ ᱠᱚᱣᱟᱜ ᱜᱚᱲᱚ ᱥᱚᱯᱚᱦᱚᱫ ᱠᱷᱟᱹᱛᱤᱨ ᱜᱮ ᱱᱚᱣᱟ ᱯᱨᱳᱜᱨᱟᱢ ᱠᱚ ᱟᱵᱚ ᱵᱚᱱ ᱮᱨᱮᱧᱡᱽ ᱫᱟᱲᱮᱭᱟᱜ ᱠᱟᱱᱟ᱾ ᱠᱟᱹᱴᱤᱡ ᱱᱩᱠᱩ ᱛᱤ ᱛᱷᱟᱭᱚ ᱛᱮᱵᱚᱱ ᱥᱟᱨᱦᱟᱣ ᱠᱚᱢᱟ, ᱡᱟᱦᱟᱸ ᱫᱚ ᱱᱚᱝᱠᱟᱱᱟᱜ ᱟᱜᱟᱢᱤ ᱫᱤᱱ ᱨᱮ ᱱᱩᱠᱩᱣᱟᱜ ᱜᱚᱲᱚ ᱥᱚᱯᱚᱦᱚᱫ ᱟᱵᱚ ᱵᱚᱱ ᱧᱟᱢ ᱢᱟ᱾ ᱢᱟᱱᱚᱛᱟᱱ ᱦᱚᱨᱮᱨᱟᱢ ᱥᱤᱝ, ᱡᱟᱢᱩᱲᱤᱭᱟ ᱵᱤᱫᱷᱟᱱ ᱥᱚᱵᱷᱟ ᱨᱮᱱ ᱵᱤᱫᱷᱟᱭᱚᱠ᱾ ᱟᱹᱰᱤ ᱜᱷᱟᱹᱲᱤᱡ ᱠᱟᱹᱴᱤᱡ ᱯᱮᱲᱟ ᱵᱚᱱ ᱫᱟᱨᱟᱢ ᱠᱮᱫ ᱠᱚᱣᱟ, ᱢᱤᱫ ᱵᱟᱨ ᱠᱟᱛᱷᱟ ᱵᱚᱱ ᱟᱸᱡᱚᱢ ᱠᱮᱜᱼᱟ᱾ ᱱᱚᱣᱟ ᱛᱟᱭᱚᱢ ᱫᱚ ᱢᱤᱫᱴᱮᱱ ᱮᱱᱮᱡ ᱥᱮᱨᱮᱧ ᱥᱮᱱ ᱵᱚᱱ ᱪᱟᱞᱟᱜᱼᱟ, ᱠᱟᱹᱴᱤᱡ ᱨᱟᱹᱥᱠᱟᱹ᱾ ᱚᱱᱟ ᱛᱟᱭᱚᱢ ᱟᱨᱦᱚᱸ ᱱᱚᱝᱠᱟ ᱜᱮ ᱯᱨᱳᱜᱨᱟᱢ ᱢᱮᱱᱟᱜ ᱟᱠᱟᱫ ᱜᱮᱭᱟ, ᱮᱱᱮᱡ ᱥᱮᱨᱮᱧ ᱥᱟᱶᱛᱮ ᱢᱤᱫ ᱵᱟᱨ ᱜᱟᱞᱢᱟᱨᱟᱣ, ᱱᱚᱝᱠᱟ ᱱᱚᱝᱠᱟ ᱛᱮ ᱠᱟᱹᱢᱤ ᱦᱚᱨᱟ ᱫᱚ ᱞᱟᱦᱟ ᱥᱮᱫ ᱢᱟᱲᱟᱝ ᱤᱫᱤᱜᱼᱟ᱾ ᱱᱤᱛᱚᱜ ᱫᱚᱵᱚᱱ ᱧᱮᱞᱟ ᱥᱟᱲᱯᱟ ᱮᱱᱮᱡ, ᱡᱟᱦᱟᱸ ᱮᱴᱟᱜ ᱮᱴᱟᱜ ᱡᱟᱭᱜᱟ ᱠᱚᱨᱮ ᱵᱚᱱ ᱧᱮᱞ ᱠᱟᱜ ᱜᱮᱭᱟ, ᱛᱚ ᱱᱚᱣᱟ ᱦᱚᱸ ᱢᱤᱫᱴᱟᱝ ᱥᱟᱲᱯᱟ ᱮᱱᱮᱡ ᱟᱵᱚ ᱠᱚ ᱩᱫᱩᱜ ᱟᱵᱚᱱ ᱠᱟᱱᱟ, ᱡᱟᱦᱟᱸᱭ ᱫᱚ ᱟᱵᱚᱨᱮᱱ ᱵᱷᱚᱞᱮᱱᱴᱤᱭᱟᱨ ᱠᱷᱚᱱ ᱢᱤᱫᱴᱟᱝ ᱟᱨᱫᱟᱥ, ᱟᱵᱚ ᱡᱚᱢᱟᱜ ᱡᱟᱦᱟᱸ ᱡᱟᱭᱜᱟ ᱦᱩᱭ ᱟᱠᱟᱱᱟ, ᱚᱸᱰᱮ ᱟᱹᱰᱤ ᱜᱮ ᱵᱤᱥᱨᱤᱝᱠᱷᱚᱞᱟ ᱦᱩᱭᱩᱜ ᱠᱟᱱᱟ᱾ ᱚᱱᱟ ᱡᱚᱢ ᱡᱟᱭᱜᱟ ᱨᱮ ᱫᱚᱢᱮ ᱵᱷᱤᱲ ᱟᱠᱟᱱᱟ᱾ ᱟᱵᱚᱨᱮᱱ ᱵᱷᱚᱞᱮᱱᱴᱤᱭᱟᱨ ᱠᱚ ᱡᱟᱦᱟᱸᱭ ᱚᱸᱰᱮ ᱦᱮᱱᱟᱜ ᱯᱮᱭᱟ, ᱡᱚᱢᱟᱜ ᱫᱟᱭᱤᱛᱛᱚ ᱨᱮ ᱡᱟᱦᱟᱸᱭ ᱵᱷᱚᱞᱮᱱᱴᱤᱭᱟᱨ ᱦᱮᱱᱟᱜ ᱯᱮᱭᱟ, ᱩᱱᱠᱩ ᱴᱷᱮᱱ ᱞᱟᱹᱭ ᱦᱩᱭᱩᱜ ᱠᱟᱱᱟ, ᱚᱱᱟ ᱞᱟᱭᱤᱱ ᱟᱨ ᱥᱟᱶᱛᱮ ᱡᱚᱢ ᱡᱟᱭᱜᱟ ᱨᱮᱱᱟᱜ ᱡᱟᱦᱟᱸ ᱵᱤᱥᱨᱤᱝᱠᱷᱚᱞ ᱯᱚᱨᱤᱥᱛᱷᱤᱛᱤ ᱦᱩᱭ ᱠᱟᱱᱟ, ᱚᱱᱟ ᱠᱟᱹᱡ ᱪᱩᱞᱩᱝ ᱥᱟᱯᱲᱟᱣ ᱯᱮ᱾ ᱥᱟᱲᱯᱟ ᱮᱱᱮᱡ ᱨᱮ ᱡᱟᱦᱟᱸᱭ ᱠᱚ ᱩᱫᱩᱜ ᱟᱵᱚᱱ ᱠᱟᱱ ᱯᱚᱞᱟᱥᱰᱤᱦᱟ ᱦᱟᱹᱨᱭᱟᱹᱲ ᱥᱟᱠᱟᱢ ᱨᱩᱥᱤᱠᱟ ᱢᱟᱱᱰᱣᱟ ᱨᱮᱱ ᱢᱟᱹᱭ ᱵᱤᱴᱤ ᱠᱚ, ᱥᱟᱲᱯᱟ ᱮᱱᱮᱡ ᱯᱚᱞᱟᱥᱰᱤᱦᱟ ᱦᱟᱹᱨᱭᱟᱹᱲ ᱥᱟᱠᱟᱢ ᱨᱩᱥᱤᱠᱟ ᱢᱟᱱᱰᱣᱟ ᱨᱮᱱ ᱢᱟᱹᱭ ᱵᱤᱴᱤ ᱠᱚ ᱱᱤᱛᱚᱜ ᱟᱵᱚ ᱛᱟᱞᱟᱨᱮ ᱥᱟᱲᱯᱟ ᱮᱱᱮᱡ ᱠᱚ ᱫᱮᱠᱷᱟᱣ ᱟᱵᱚᱱᱟ᱾ ᱟᱹᱰᱤ ᱟᱹᱰᱤ ᱥᱟᱨᱦᱟᱣ᱾ ᱮᱦᱚᱵ ᱢᱟᱵᱚᱱ, ᱮᱦᱚᱵ ᱢᱟᱵᱚᱱ᱾ ᱠᱩᱞᱦᱤ ᱨᱮᱜᱮ ᱠᱩᱧ ᱫᱚ ᱵᱤᱴᱤ, ᱠᱩᱞᱦᱤ ᱨᱮᱜᱮ᱾ ᱨᱮᱜᱮ ᱰᱟᱹᱰᱤ ᱫᱚ, ᱠᱩᱞᱦᱤ ᱨᱮᱜᱮ, ᱠᱩᱞᱦᱤ ᱨᱮᱜᱮ ᱫᱟᱜ ᱫᱚ ᱧᱩᱭ ᱢᱮ᱾ ᱠᱩᱞᱦᱤ ᱨᱮᱜᱮ, ᱠᱩᱞᱦᱤ ᱨᱮᱜᱮ ᱫᱟᱜ ᱫᱚ ᱧᱩᱭ ᱢᱮ᱾ ᱵᱟᱡᱟᱞᱚᱜ ᱠᱟᱱ ᱫᱚ ᱫᱟᱹᱭᱱᱟ᱾ ᱵᱟᱡᱟᱞᱚᱜ ᱠᱟᱱ ᱫᱚ ᱫᱟᱹᱭ᱾ ᱠᱟᱹᱢᱤ ᱟᱹᱥᱩᱞ ᱥᱟᱹᱨᱤᱜᱮ ᱡᱤᱣᱤ ᱰᱟᱢᱟᱰᱳᱞ᱾ ᱚᱠᱟᱨᱮ ᱞᱟᱝ, ᱚᱠᱟᱨᱮ ᱞᱟᱝ ᱠᱟᱹᱢᱤ ᱟᱹᱥᱩᱞᱚᱜ? ᱢᱟᱹᱭ ᱡᱟᱱᱟᱢᱮᱱᱟ ᱟᱠᱟᱞ ᱯᱟᱲᱟᱣᱮᱱ, ᱢᱟᱹᱭ ᱡᱟᱱᱟᱢᱮᱱᱟ ᱟᱠᱟᱞ ᱯᱟᱲᱟᱣ, ᱴᱟᱴᱟ ᱵᱟᱡᱟᱨ ᱠᱟᱹᱢᱤ ᱨᱮᱱ, ᱴᱟᱴᱟ ᱵᱟᱡᱟᱨ ᱠᱟᱹᱢᱤ ᱪᱷᱩᱴᱟᱹᱣᱮᱱ᱾ ᱢᱟᱹᱭ ᱦᱟᱨᱟᱭᱮᱱᱟ ᱥᱮᱴᱮᱨᱮᱱᱟ, ᱢᱟᱹᱭ ᱦᱟᱨᱟᱭ ᱠᱷᱚᱵᱚᱨ ᱥᱮᱴᱮᱨ, ᱥᱟᱺᱜᱤᱧ ᱫᱤᱥᱚᱢ ᱯᱮᱲᱟ ᱠᱚ ᱞᱟᱜᱟᱣᱮᱱ, ᱥᱟᱺᱜᱤᱧ ᱫᱤᱥᱚᱢ ᱯᱮᱲᱟ ᱠᱚ ᱞᱟᱜᱟᱣᱮᱱ᱾ ᱠᱟᱹᱢᱤᱧ ᱪᱟᱞᱟᱜ ᱨᱮᱦᱚᱸ ᱡᱟᱹᱛᱤ ᱪᱟᱞᱟᱜ ᱛᱤᱧ, ᱠᱟᱹᱢᱤᱧ ᱪᱟᱞᱟᱜ ᱨᱮᱦᱚᱸ ᱡᱟᱹᱛᱤ ᱪᱟᱞᱟᱜ, ᱵᱟᱹᱧ ᱪᱟᱞᱟᱜ ᱨᱮᱦᱚᱸ ᱡᱤᱣᱤ ᱪᱟᱞᱟᱜ, ᱵᱟᱹᱧ ᱪᱟᱞᱟᱜ ᱨᱮᱦᱚᱸ ᱡᱤᱣᱤ ᱪᱟᱞᱟᱜ᱾ ᱩᱧ ᱠᱤᱫᱤᱧ ᱰᱟᱹᱰᱤ ᱠᱤᱫᱤᱧ ᱥᱚᱵᱚᱨᱱᱟᱠᱷᱟ ᱱᱟᱹᱭ ᱵᱟᱹᱞᱤ ᱨᱮ᱾ ᱩᱧ ᱠᱤᱫᱤᱧ ᱰᱟᱹᱰᱤ ᱠᱤᱫᱤᱧ ᱥᱚᱵᱚᱨᱱᱟᱠᱷᱟ ᱱᱟᱹᱭ ᱵᱟᱹᱞᱤ ᱨᱮ᱾ ᱦᱮᱞᱠᱟᱣᱟᱛᱮ ᱫᱟᱜ ᱤᱧ ᱞᱩᱭᱟ, ᱫᱟᱜ ᱫᱚ ᱵᱚᱰᱮ᱾ ᱦᱮᱞᱠᱟᱣᱟᱛᱮ ᱫᱟᱜ ᱤᱧ ᱞᱩᱭᱟ, ᱫᱟᱜ ᱫᱚ ᱵᱚᱰᱮ᱾ ᱮᱫᱮᱞ ᱵᱟᱦᱟ ᱡᱮᱜᱮᱫ ᱡᱮᱜᱮᱫ ᱥᱚᱥᱚᱸᱫᱟᱨ ᱵᱟᱹᱱᱩᱜᱼᱟ᱾ ᱮᱫᱮᱞ ᱵᱟᱦᱟ ᱡᱮᱜᱮᱫ ᱡᱮᱜᱮᱫ ᱥᱚᱥᱚᱸᱫᱟᱨ ᱵᱟᱹᱱᱩᱜᱼᱟ᱾ ᱡᱟᱹᱱᱩᱢᱟᱱᱟ ᱠᱤᱭᱟᱹ ᱵᱟᱦᱟ ᱥᱚ ᱫᱚ ᱥᱚᱸᱫᱷᱟᱲ ᱜᱮ᱾ ᱡᱟᱹᱱᱩᱢ ᱟᱱᱟᱜ ᱠᱤᱭᱟᱹ ᱵᱟᱦᱟ ᱥᱚᱫᱚ ᱥᱚᱸᱫᱷᱟᱲ ᱜᱮ᱾ ᱯᱟᱨᱚᱢ ᱜᱟᱰᱟ ᱯᱟᱨᱚᱢ ᱱᱤᱛᱚᱜ ᱞᱟᱫᱟᱢ ᱛᱚᱸᱜᱮ ᱠᱟᱱ᱾ ᱯᱟᱨᱚᱢ ᱜᱟᱰᱟ ᱯᱟᱨᱚᱢ ᱱᱤᱛᱚᱜ ᱞᱟᱫᱟᱢ ᱛᱚᱸᱜᱮ᱾ ᱵᱟᱦᱟ ᱥᱚᱦᱨᱟᱭ ᱯᱚᱨᱚᱵᱽ ᱨᱮᱫᱚ ᱱᱚᱝᱠᱟᱱᱟᱜ ᱜᱮ᱾ ᱥᱟᱹᱨᱤ, ᱥᱟᱹᱨᱤ, ᱥᱟᱹᱨᱤ᱾ ᱵᱟᱦᱟ ᱥᱚᱦᱨᱟᱭ ᱯᱚᱨᱚᱵᱽ ᱨᱮᱫᱚ ᱱᱚᱝᱠᱟᱱᱟᱜ ᱜᱮ᱾ ᱟᱨᱟᱜ ᱯᱟᱹᱧᱪᱤ ᱩᱥᱩᱞ ᱵᱩᱨᱩ ᱨᱮ, ᱚᱠᱚᱭ ᱠᱚᱨᱮᱱ ᱠᱤᱥᱟᱹᱲ ᱯᱟᱣᱨᱟ, ᱩᱨᱩᱢᱤ ᱥᱟᱶ ᱪᱟᱣᱞᱤ ᱜᱮᱞᱮ ᱡᱤᱠᱚ ᱟᱬᱜᱚᱭᱮᱱ᱾ ᱩᱨᱩᱢᱤ ᱥᱟᱶ ᱪᱟᱣᱞᱤ ᱜᱮᱞᱮ ᱡᱚᱢ ᱠᱚ ᱟᱬᱜᱚᱭᱮᱱ᱾ ᱟᱞᱚ ᱥᱮᱭᱟ ᱯᱮ ᱴᱩᱴᱤ ᱠᱚᱣᱟᱭ, ᱟᱞᱚ ᱥᱮᱭᱟ ᱯᱮ ᱛᱮᱨᱟᱝ ᱠᱚᱣᱟᱭ᱾ ᱩᱨᱩᱢᱤ ᱥᱟᱶ ᱪᱟᱣᱞᱤ ᱜᱮᱞᱮ ᱨᱩᱣᱟᱹᱲ ᱠᱟᱛᱟ ᱯᱮ᱾ ᱩᱨᱩᱢᱤ ᱥᱟᱶ ᱪᱟᱣᱞᱤ ᱜᱮᱞᱮ ᱨᱩᱣᱟᱹᱲ ᱠᱟᱛᱟ ᱯᱮ᱾ ᱥᱤᱧ ᱛᱮ ᱧᱤᱫᱟᱹ ᱟᱠᱷᱲᱟ ᱨᱮᱧ ᱛᱟᱦᱮᱸ, ᱥᱤᱧ ᱛᱮ ᱧᱤᱫᱟᱹ ᱟᱠᱷᱲᱟ ᱨᱮᱧ ᱛᱟᱦᱮᱸ᱾ ᱟᱠᱷᱲᱟ ᱨᱮᱧ ᱛᱟᱦᱮᱸ᱾ ᱛᱤᱨᱮ ᱛᱟᱦᱮᱸ᱾ ᱟᱹᱰᱤ ᱟᱹᱰᱤ ᱥᱟᱨᱦᱟᱣ ᱯᱚᱞᱟᱥᱰᱤᱦᱟ ᱦᱟᱹᱨᱭᱟᱹᱲ ᱥᱟᱠᱟᱢ ᱨᱩᱥᱤᱠᱟ ᱢᱟᱰᱣᱟ ᱨᱮᱱ ᱢᱟᱹᱭ ᱵᱤᱴᱤ ᱠᱚ ᱟᱹᱰᱤ ᱱᱟᱯᱟᱭ ᱪᱚᱨᱚᱠ ᱠᱚ ᱥᱟᱲᱯᱟ ᱮᱱᱮᱡ ᱠᱚ ᱫᱮᱠᱷᱟᱣᱟᱫ ᱵᱚᱱᱟ᱾ ᱟᱹᱰᱤ ᱟᱹᱰᱤ ᱥᱟᱨᱦᱟᱣ, ᱟᱹᱰᱤ ᱱᱟᱯᱟᱭ, ᱟᱹᱰᱤ ᱪᱚᱨᱚᱠ ᱮᱱᱮᱡ ᱵᱚᱱ ᱧᱮᱞ ᱧᱟᱢ ᱠᱮᱜᱼᱟ, ᱥᱟᱲᱯᱟ ᱮᱱᱮᱡ᱾ ᱱᱤᱛᱚᱜ ᱫᱚ ᱟᱵᱚ ᱛᱟᱞᱟᱨᱮ ᱢᱤᱫ ᱵᱟᱨ ᱠᱟᱛᱷᱟ ᱞᱟᱹᱭ ᱞᱟᱹᱜᱤᱫ ᱱᱮᱦᱚᱨᱟᱭ ᱠᱟᱱᱟ ᱢᱟᱱᱚᱛᱟᱱ ᱵᱷᱤᱢᱣᱟᱨ ᱢᱩᱨᱢᱩ ᱜᱚᱢᱠᱮ, ᱡᱟᱦᱟᱸᱭ ᱫᱚ ᱯᱚᱱᱰᱤᱛ ᱨᱚᱜᱷᱩᱱᱟᱛᱷ ᱢᱩᱨᱢᱩ ᱨᱮᱱ ᱜᱚᱲᱚᱢ ᱠᱚᱲᱟ᱾ ᱠᱟᱹᱴᱤᱡ ᱛᱤ ᱛᱷᱟᱭᱚ ᱠᱟᱛᱮ ᱵᱚᱱ ᱥᱟᱨᱦᱟᱣ ᱢᱟ᱾ ᱱᱩᱭ ᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱨᱤᱱ ᱜᱚᱲᱚᱢ ᱠᱚᱲᱟ ᱠᱟᱱᱟᱭ᱾ ᱟᱹᱰᱤ ᱟᱹᱰᱤ ᱥᱟᱨᱦᱟᱣ᱾ ᱞᱟᱦᱟᱛᱮ ᱢᱟᱨᱮ ᱢᱟᱹᱡᱷᱤ ᱵᱟᱵᱟ, ᱢᱟᱹᱡᱷᱤ ᱟᱭᱳ, ᱯᱤᱞᱪᱩ ᱦᱟᱲᱟᱢ, ᱯᱤᱞᱪᱩ ᱵᱩᱲᱦᱤ ᱟᱨ ᱱᱚᱣᱟ ᱟᱛᱳ ᱨᱮᱱ ᱡᱟᱦᱮᱨ ᱵᱚᱸᱜᱟ, ᱡᱟᱦᱮᱨ ᱟᱭᱳ, ᱞᱤᱴᱟᱹ ᱢᱟᱨᱟᱝ ᱵᱩᱨᱩ, ᱢᱚᱬᱮ ᱠᱚ, ᱛᱩᱨᱩᱭ ᱠᱚ, ᱴᱷᱟᱹᱠᱨᱟᱹᱱ ᱠᱚ, ᱥᱟᱱᱟᱢ ᱠᱚ ᱜᱚᱰ ᱪᱟᱞ ᱠᱟᱛᱮ ᱛᱮᱦᱮᱧ ᱫᱤᱥᱚᱢ ᱟᱹᱫᱤᱵᱟᱹᱥᱤ ᱜᱟᱶᱛᱟ ᱯᱟᱥᱴᱟ ᱥᱮᱫ ᱠᱷᱚᱱ ᱡᱟᱦᱟᱸ ᱟᱹᱫᱤᱵᱟᱹᱥᱤ ᱫᱤᱵᱚᱥ ᱡᱟᱦᱟᱸ ᱵᱚᱱ ᱨᱟᱹᱥᱠᱟᱹᱭᱮᱫᱼᱟ ᱟᱨ ᱵᱚᱱ ᱧᱟᱯᱟᱢ ᱢᱤᱫ ᱟᱠᱟᱱᱟ, ᱡᱟᱦᱟᱸᱭ ᱠᱚ ᱤᱧ ᱥᱟᱢᱟᱝ ᱨᱮ ᱢᱮᱱᱟᱜ ᱟᱠᱟᱫ ᱯᱮ, ᱟᱭᱳ ᱠᱚ, ᱵᱟᱵᱟ ᱠᱚ, ᱵᱚᱭᱦᱟ ᱠᱚ, ᱢᱤᱥᱤ ᱠᱚ, ᱡᱟᱦᱟᱸᱭ ᱠᱚ ᱤᱧ ᱠᱷᱚᱱ ᱯᱮ ᱥᱮᱬᱟᱦᱟ, ᱥᱟᱱᱟᱢ ᱠᱚ ᱤᱧᱟᱹᱜ ᱜᱚᱰ ᱡᱚᱦᱟᱨ᱾ ᱟᱨ ᱡᱟᱦᱟᱸᱭ ᱠᱚ ᱤᱧ ᱠᱷᱚᱱ ᱯᱮ ᱦᱩᱰᱤᱧᱟ, ᱥᱟᱱᱟᱢ ᱠᱚ ᱤᱧᱟᱹᱜ ᱫᱩᱞᱟᱹᱲ ᱛᱷᱩᱢ᱾ ᱛᱮᱦᱮᱧ ᱟᱹᱫᱤᱵᱟᱹᱥᱤ ᱫᱤᱵᱚᱥ ᱨᱮ ᱵᱷᱟᱨᱚᱛ ᱨᱮ ᱟᱹᱰᱤᱜᱟᱱ ᱟᱹᱫᱤᱵᱟᱹᱥᱤ ᱢᱮᱱᱟᱜ ᱠᱚᱣᱟ, ᱚᱱᱟ ᱵᱷᱤᱛᱤᱨ ᱨᱮ ᱟᱵᱚ ᱥᱟᱱᱛᱟᱲ ᱦᱚᱸ᱾ ᱟᱵᱚ ᱟᱹᱫᱤᱵᱟᱹᱥᱤ ᱠᱟᱱᱟ ᱵᱚᱱ, ᱞᱟᱹᱭᱚᱜ ᱠᱟᱱᱟ ᱵᱚᱱ, ᱢᱮᱱᱠᱷᱟᱱ ᱢᱟᱱᱟᱣ ᱵᱟᱛᱟᱣ ᱦᱚᱲ ᱫᱚ ᱵᱟᱹᱱᱩᱜ ᱠᱚᱣᱟ᱾ ᱚᱠᱟ ᱡᱚᱦᱚᱜ ᱫᱚ ᱜᱤᱨᱤᱡᱚᱱ ᱠᱚ ᱢᱮᱛᱟᱜ ᱵᱚᱱᱟ, ᱚᱠᱟ ᱡᱚᱦᱚᱜ ᱫᱚ ᱥᱤᱰᱩᱞ ᱴᱨᱟᱭᱤᱵᱥ ᱠᱚ ᱢᱮᱛᱟᱜ ᱵᱚᱱᱟ, ᱚᱠᱟ ᱡᱚᱦᱚᱜ ᱫᱚ ᱵᱚᱱᱵᱟᱥᱤ ᱠᱚ ᱢᱮᱛᱟᱜ ᱵᱚᱱᱟ᱾ ᱢᱮᱱᱠᱷᱟᱱ ᱟᱵᱚ ᱟᱹᱫᱤᱵᱟᱹᱥᱤ ᱠᱟᱱᱟ ᱵᱚᱱ, ᱥᱮᱫᱟᱭ ᱠᱷᱚᱱ ᱵᱚᱱ ᱨᱚᱲ ᱠᱟᱱᱟ᱾ ᱟᱹᱰᱤ ᱢᱟᱨᱟᱝ ᱨᱟᱡᱽᱱᱳᱭᱛᱤᱠ ᱠᱷᱮᱞ ᱦᱚᱸ ᱪᱟᱞᱟᱜ ᱠᱟᱱᱟ᱾ ᱟᱨ ᱟᱵᱚ ᱱᱤᱛ ᱡᱟᱦᱟᱸ ᱤᱧᱤᱧ ᱧᱮᱞ ᱧᱟᱢᱮᱜᱼᱟ, ᱟᱹᱫᱤᱵᱟᱹᱥᱤ ᱠᱚ, ᱟᱵᱚᱨᱮᱱ ᱦᱟᱯᱲᱟᱢ ᱠᱚᱦᱚᱸ ᱪᱷᱩᱴᱟᱹᱣ ᱨᱮ ᱢᱮᱱᱟᱜ ᱟᱠᱟᱫ ᱠᱚᱣᱟ ᱟᱨ ᱟᱵᱚ ᱦᱚᱸ ᱪᱷᱩᱴᱟᱹᱣ ᱦᱩᱭᱩᱜᱼᱟ᱾ ᱪᱮᱫᱟᱜ ᱱᱚᱣᱟ ᱵᱷᱟᱨᱚᱛ ᱡᱟᱠᱟᱛ ᱨᱮ ᱡᱟᱦᱟᱸ ᱨᱮᱜᱮ ᱡᱟᱦᱟᱱᱟᱜ ᱜᱷᱚᱴᱱᱟ ᱦᱩᱭᱮᱱ, आए दिन आवाज सुनने को मिलता है कि हिंदू खतरे में है, लेकिन आदिवासी वाकई में आज खतरे में है। ᱪᱮᱫᱟᱜ ᱡᱮ ᱟᱵᱚ ᱟᱹᱫᱤᱵᱟᱹᱥᱤ ᱠᱚ ᱟᱵᱚ ᱛᱮᱦᱚᱸ ᱵᱚᱱ ᱦᱮᱞᱜᱚᱢ ᱠᱚᱜ ᱠᱟᱱᱟ᱾ ᱟᱵᱚ ᱚᱠᱟ ᱞᱮᱠᱟᱱ ᱛᱟᱦᱮᱸ ᱦᱩᱭᱩᱜᱼᱟ, ᱚᱠᱟ ᱞᱮᱠᱟ ᱦᱚᱲ ᱠᱚ ᱥᱟᱞᱟᱜ ᱫᱩᱲᱩᱵ ᱛᱤᱸᱜᱩ ᱦᱩᱭᱩᱜᱼᱟ, ᱚᱱᱟ ᱠᱚᱦᱚᱸ ᱵᱚᱱ ᱦᱤᱲᱤᱧᱮᱜᱼᱟ᱾ ᱦᱟᱯᱲᱟᱢ ᱠᱚ ᱟᱹᱰᱤ ᱱᱟᱯᱟᱭ ᱠᱚ ᱛᱟᱦᱮᱸ ᱠᱟᱱᱟ ᱟᱨ ᱟᱹᱰᱤ ᱱᱟᱯᱟᱭ ᱟᱵᱚᱣᱟᱜ ᱟᱹᱨᱤᱪᱟᱹᱞᱤ, ᱞᱮᱠ ᱞᱟᱠᱪᱟᱨ, ᱢᱟᱹᱡᱷᱤ ᱯᱟᱨᱜᱟᱱᱟ ᱵᱮᱵᱚᱥᱛᱷᱟ, ᱟᱵᱚᱣᱟᱜ ᱡᱟᱦᱟᱸ ᱥᱚᱢᱟᱡᱽ ᱛᱟᱞᱟᱨᱮ ᱡᱟᱦᱟᱸ ᱟᱪᱟᱨ ᱵᱤᱪᱟᱹᱨ ᱢᱮᱱᱟᱜᱼᱟ, ᱡᱚᱛᱚ ᱠᱚ ᱱᱤᱛ ᱫᱷᱟᱹᱨᱤᱡ ᱦᱚᱸ ᱢᱟᱱᱟᱣ ᱵᱟᱛᱟᱣ ᱟᱹᱜᱩᱭᱮᱫ ᱜᱮᱭᱟ ᱵᱚᱱ᱾ ᱢᱮᱱᱠᱷᱟᱱ ᱟᱵᱚ ᱱᱤᱛᱚᱜ ᱟᱹᱫᱤᱵᱟᱹᱥᱤ ᱟᱹᱰᱤ ᱞᱮᱠᱟ ᱛᱮᱵᱚᱱ ᱮᱲᱮᱜ ᱠᱟᱱᱟ᱾ ᱱᱤᱛᱚᱜ ᱢᱟᱹᱭ ᱠᱚ, ᱵᱟᱹᱵᱩ ᱠᱚᱦᱚᱸ ᱚᱱᱟ ᱦᱚᱨ ᱫᱚ ᱵᱟᱹᱜᱤ ᱯᱮ᱾ ᱪᱮᱫᱟᱜ ᱟᱵᱚ ᱫᱚ ᱱᱤᱛᱚᱜ ᱠᱷᱚᱱ ᱥᱮᱸᱫᱽᱨᱟ ᱦᱚᱪᱚᱜ ᱠᱟᱱᱟ ᱵᱚᱱ ᱟᱹᱰᱤ ᱫᱤᱱ ᱠᱷᱚᱱ᱾ ᱠᱩᱲᱤ ᱠᱚ ᱪᱷᱩᱭᱮᱜᱟ, ᱪᱷᱩᱣᱟᱪᱷᱩᱛ ᱛᱟᱦᱮᱸ ᱠᱟᱱᱟ᱾ ᱛᱚ ᱩᱱ ᱚᱠᱛᱚ ᱨᱮ ᱟᱵᱚ ᱫᱚ ᱦᱤᱨᱠᱟᱹ ᱜᱮᱠᱚ ᱧᱮᱞ ᱵᱚᱱ ᱛᱟᱦᱮᱸᱫ, ᱢᱮᱱᱠᱷᱟᱱ ᱱᱤᱛᱚᱜ ᱫᱚ ᱮᱴᱟᱜ ᱠᱚ ᱟᱵᱚ ᱟᱹᱫᱤᱵᱟᱹᱥᱤ ᱠᱩᱲᱤ ᱠᱚᱠᱚ ᱥᱮᱸᱫᱽᱨᱟᱭᱮᱫ ᱠᱚᱣᱟ, ᱵᱟᱯᱞᱟᱜ ᱠᱟᱱᱟ ᱠᱚ ᱮᱴᱟᱜ ᱡᱟᱹᱛᱤ ᱴᱷᱟᱶ, ᱟᱨ ᱠᱚᱲᱟ ᱠᱚᱦᱚᱸ ᱮᱴᱟᱜ ᱡᱟᱹᱛᱤ ᱠᱩᱲᱤ ᱠᱚ ᱟᱹᱜᱩᱭᱮᱫ ᱠᱚᱣᱟ᱾ ᱚᱱᱟ ᱠᱷᱚᱱ ᱵᱟᱧᱪᱟᱜ ᱦᱩᱭᱩᱜᱼᱟ᱾ ᱟᱨ ᱟᱥᱚᱞ ᱟᱹᱰᱤᱜᱟᱱ ᱠᱟᱛᱷᱟ ᱨᱚᱲ ᱨᱮᱱᱟᱜ ᱛᱟᱦᱮᱸ ᱠᱟᱱ ᱜᱮᱭᱟ, ᱢᱮᱱᱠᱷᱟᱱ ᱟᱨᱦᱚᱸ ᱢᱤᱫ ᱡᱟᱭᱜᱟ ᱨᱮ ᱯᱨᱳᱜᱨᱟᱢ ᱢᱮᱱᱟᱜᱼᱟ, ᱚᱱᱟ ᱤᱫᱤ ᱠᱟᱛᱮ ᱤᱧ ᱵᱟᱹᱲᱛᱤ ᱵᱟᱹᱧ ᱨᱚᱲᱟ, ᱪᱮᱫᱟᱜ ᱥᱮ ᱤᱧ ᱛᱟᱭᱚᱢ ᱟᱨᱦᱚᱸ ᱫᱟᱫᱟᱭ ᱨᱚᱲᱟ᱾ ᱛᱚ ᱢᱤᱫᱴᱤᱡ ᱠᱟᱛᱷᱟ ᱫᱚᱧ ᱢᱮᱱ ᱠᱟᱜ ᱜᱮᱭᱟ ᱡᱮ ᱜᱩᱨᱩ ᱜᱚᱢᱠᱮ ᱟᱵᱚ ᱡᱤᱣᱤ ᱢᱚᱱᱮ ᱜᱚᱴᱟ ᱞᱟᱹᱜᱤᱫ ᱟᱹᱰᱤᱜᱟᱱ ᱯᱚᱛᱚᱵ ᱦᱚᱸᱭ ᱚᱞ ᱟᱠᱟᱫᱼᱟ, ᱚᱱᱟ ᱠᱚᱦᱚᱸ ᱵᱚᱱ ᱯᱟᱲᱦᱟᱣ ᱵᱩᱡᱷᱟᱹᱜᱼᱟ, ᱚᱞᱪᱤᱠᱤ ᱛᱮᱦᱚᱸ ᱵᱚᱱ ᱪᱮᱫᱚᱜᱼᱟ᱾ ᱟᱨ ᱟᱵᱚ ᱡᱟᱹᱛᱤ ᱥᱟᱶᱛᱟ ᱨᱮ ᱚᱠᱟ ᱞᱮᱠᱟᱱ ᱛᱟᱦᱮᱸ ᱦᱩᱭᱩᱜᱼᱟ, ᱚᱱᱟ ᱠᱚᱦᱚᱸ ᱡᱚᱛᱚᱭ ᱞᱟᱹᱭ ᱟᱠᱟᱫ ᱜᱮᱭᱟ᱾ ᱟᱨ ᱱᱚᱰᱮ ᱱᱚᱣᱟ ᱫᱤᱥᱚᱢ ᱤᱧ ᱯᱩᱭᱞᱩ ᱡᱚᱠᱷᱚᱱ ᱦᱤᱡᱩᱜ ᱠᱟᱱᱟ, ᱵᱟᱹᱧ ᱵᱟᱲᱟᱭᱟ ᱚᱠᱟ ᱞᱮᱠᱟ ᱢᱟᱹᱡᱷᱤ ᱜᱚᱥᱟᱬᱮ ᱢᱮᱱᱟᱜᱼᱟ ᱪᱮ ᱵᱟᱹᱱᱩᱜᱼᱟ, ᱵᱟᱹᱧ ᱵᱟᱲᱟᱭᱟ᱾ ᱢᱮᱱᱠᱷᱟᱱ ᱢᱟᱹᱡᱷᱤ ᱜᱚᱥᱟᱬᱮ ᱨᱮ ᱱᱟᱭᱠᱮ ᱮᱨᱟ ᱜᱩᱨᱤᱡᱮᱜᱼᱟᱭ ᱢᱩᱞᱩᱜ ᱢᱚᱬᱮ ᱢᱟᱦᱟ ᱨᱮ ᱪᱮ ᱵᱟᱝ, ᱟᱨ ᱟᱵᱚ ᱚᱸᱰᱮ ᱵᱚᱱ ᱜᱚᱰᱚᱜ ᱠᱟᱱᱟ ᱪᱮ ᱵᱟᱝ, ᱡᱮᱢᱚᱱ ᱢᱤᱫᱴᱤᱡ ᱟᱵᱚ ᱦᱚᱸᱵᱚᱱ ᱵᱟᱰᱟᱭᱟ, ᱢᱩᱞᱩᱜ ᱪᱟᱸᱫᱚ ᱵᱚᱱ ᱧᱮᱞ ᱞᱮᱠᱷᱟᱱ, ᱢᱟ ᱪᱟᱸᱫᱚ ᱵᱚᱸᱜᱟᱧ ᱡᱚᱦᱟᱨᱟᱢ ᱠᱟᱱᱟ, ᱦᱟᱲᱟᱢ ᱠᱷᱚᱱᱤᱧ ᱠᱚᱲᱟ ᱨᱩᱣᱟᱹᱲ ᱠᱚᱜ ᱢᱟ, ᱚᱱᱠᱟ ᱵᱚᱱ ᱢᱮᱱ ᱜᱮᱭᱟ᱾ ᱟᱫᱚ ᱚᱱᱠᱟᱜᱮ ᱟᱵᱚ ᱞᱮᱠᱟᱛᱮ ᱟᱵᱚ ᱵᱚᱱ ᱛᱟᱦᱮᱱ ᱢᱟ᱾ ᱟᱨ ᱜᱩᱨᱩ ᱜᱚᱢᱠᱮ ᱢᱤᱫᱴᱤᱡ ᱠᱟᱛᱷᱟ ᱫᱚᱭ ᱢᱮᱱ ᱟᱠᱟᱫ ᱜᱮᱭᱟ ᱡᱮ ᱮᱴᱟᱜ ᱫᱷᱚᱨᱚᱢ ᱵᱚᱸᱜᱟ ᱵᱟᱵᱚ ᱥᱮᱵᱟ ᱠᱚᱣᱟ, ᱟᱵᱚᱨᱮᱱ ᱠᱚ ᱵᱚᱸᱜᱟ ᱨᱮᱜᱮ ᱢᱚᱱ ᱵᱚ ᱫᱚᱦᱚᱭᱟ᱾ ᱚᱱᱟᱛᱮ ᱟᱯᱮ ᱠᱚᱴᱷᱮᱱ ᱦᱚᱧ ᱱᱮᱦᱚᱨᱚᱜ ᱠᱟᱱᱟ ᱡᱮ ᱟᱵᱚᱨᱮᱱ ᱠᱚ ᱵᱚᱸᱜᱟ ᱵᱩᱨᱩ ᱨᱮᱜᱮ ᱢᱟ ᱢᱚᱱ ᱵᱚ ᱫᱚᱦᱚᱭ ᱢᱟ᱾ ᱟᱨ ᱤᱱᱟᱹᱜ ᱢᱮᱱ ᱠᱟᱛᱮ ᱜᱮ ᱤᱧᱟᱹᱜ ᱠᱟᱛᱷᱟ ᱫᱚ ᱱᱚᱰᱮ ᱜᱤᱧ ᱛᱷᱩᱠᱩᱢ ᱠᱟᱫᱟ᱾ ᱡᱚᱦᱟᱨ ᱜᱮ᱾ ᱟᱹᱰᱤ ᱟᱹᱰᱤ ᱥᱟᱨᱦᱟᱣ ᱢᱟᱱᱚᱛᱟᱱ ᱜᱚᱢᱠᱮ, ᱡᱟᱦᱟᱸᱭ ᱫᱚ ᱯᱚᱱᱰᱤᱛ ᱨᱚᱜᱷᱩᱱᱟᱛᱷ ᱢᱩᱨᱢᱩ ᱚᱞᱪᱤᱠᱤ ᱚᱞ ᱟᱠᱟᱫ ᱫᱚ ᱩᱱᱤ ᱜᱚᱲᱚᱢ ᱠᱚᱲᱟ ᱢᱤᱫ ᱵᱟᱨ ᱠᱟᱛᱷᱟ ᱵᱚᱱ ᱟᱸᱡᱚᱢ ᱠᱮᱜᱼᱟ, ᱡᱟᱦᱟᱸᱭ ᱫᱚ ᱟᱹᱰᱤ ᱜᱚᱱᱚᱝᱟᱱ ᱠᱟᱛᱷᱟ ᱟᱵᱚ ᱛᱟᱞᱟᱨᱮ ᱞᱟᱹᱭ ᱥᱚᱫᱚᱨ ᱠᱮᱜᱼᱟ᱾ ᱚᱱᱟ ᱞᱟᱹᱜᱤᱫ ᱟᱹᱰᱤ ᱥᱟᱨᱦᱟᱣ ᱫᱤᱥᱚᱢ ᱟᱹᱫᱤᱵᱟᱹᱥᱤ ᱜᱟᱶᱛᱟ ᱯᱟᱦᱴᱟ ᱠᱷᱚᱱ ᱥᱟᱭ ᱥᱟᱭ ᱥᱟᱨᱦᱟᱣ ᱥᱟᱱᱟᱢ ᱠᱚᱜᱮ᱾ ᱱᱤᱛᱚᱜ ᱫᱚ ᱟᱨ ᱢᱤᱫᱴᱟᱝ ᱜᱟᱹᱠᱷᱩᱲᱤᱭᱟᱹ ᱜᱚᱢᱠᱮ ᱟᱭᱟᱜ ᱜᱚᱱᱚᱝᱟᱱ ᱠᱟᱛᱷᱟ ᱟᱵᱚ ᱛᱟᱞᱟᱨᱮ ᱞᱟᱹᱭ ᱞᱟᱹᱜᱤᱫ ᱤᱧ ᱱᱮᱦᱚᱨᱟᱭ ᱠᱟᱱᱟ ᱢᱟᱱᱚᱛᱟᱱ ᱱᱚᱨᱮᱥ ᱢᱩᱨᱢᱩ ᱜᱚᱢᱠᱮ, ᱡᱟᱦᱟᱸᱭ ᱫᱚ ᱤᱱᱴᱟᱨᱱᱮᱥᱱᱟᱞ ᱥᱟᱱᱛᱟᱞ ᱠᱟᱣᱩᱱᱥᱤᱞ ᱨᱮᱱ, ᱱᱚᱨᱮᱥ ᱢᱩᱨᱢᱩ ᱜᱚᱢᱠᱮ, ᱡᱟᱦᱟᱸᱭ ᱫᱚ ᱤᱱᱴᱟᱨᱱᱮᱥᱱᱟᱞ ᱥᱟᱱᱛᱟᱞ ᱠᱟᱣᱩᱱᱥᱤᱞ ᱨᱮᱱ ᱣᱟᱨᱠᱤᱝ ᱯᱨᱮᱥᱤᱰᱮᱱᱴ ᱢᱟᱱᱚᱛᱟᱱ ᱱᱚᱨᱮᱥ ᱢᱩᱨᱢᱩ ᱜᱚᱢᱠᱮ ᱴᱷᱮᱱ ᱱᱮᱦᱚᱨ ᱢᱤᱫ ᱵᱟᱨ ᱠᱟᱛᱷᱟ ᱟᱵᱚ ᱛᱟᱞᱟᱨᱮ ᱠᱟᱹᱴᱤᱡ ᱮ ᱞᱟᱹᱭ ᱥᱚᱫᱚᱨ ᱟᱵᱚᱱᱟ᱾ ᱠᱟᱹᱴᱤᱡ ᱛᱤ ᱛᱷᱟᱭᱚ ᱛᱮ ᱥᱟᱨᱦᱟᱣ ᱢᱟ ᱢᱟᱱᱚᱛᱟᱱ ᱜᱚᱢᱠᱮ᱾ ᱛᱮᱦᱮᱧ ᱵᱤᱥᱥᱚ ᱟᱹᱫᱤᱵᱟᱹᱥᱤ ᱫᱤᱵᱚᱥ ᱚᱠᱛᱚ ᱨᱮ ᱱᱚᱣᱟ ᱫᱩᱨᱜᱟᱯᱩᱨ ᱨᱮᱭᱟᱜ ᱵᱟᱦᱟᱫᱩᱨᱯᱩᱨ ᱨᱮ, ᱫᱩᱵᱨᱟᱡᱽᱯᱩᱨ ᱨᱮ ᱦᱮᱡ ᱥᱮᱴᱮᱨ ᱟᱠᱟᱱ ᱱᱚᱰᱮᱱᱤᱡ ᱮᱢᱮᱞᱮ ᱜᱚᱢᱠᱮ, ᱡᱟᱢᱩᱨᱤᱭᱟ ᱥᱤᱝ ᱡᱤ, ᱫᱤᱞᱞᱤ ᱠᱷᱚᱡ ᱠᱤᱱ ᱦᱮᱡ ᱟᱠᱟᱱ ᱠᱤᱥᱟᱱ ᱟᱱᱫᱳᱞᱚᱱ ᱱᱮᱛᱟ ᱥᱩᱨᱡᱤᱛ ᱥᱤᱝ ᱡᱤ, ᱚᱱᱠᱟᱜᱮ ᱦᱚᱨᱤᱭᱟᱱᱟ ᱠᱷᱚᱱ ᱠᱤᱱ ᱦᱮᱡ ᱟᱠᱟᱱ ᱥᱟᱨᱫᱟᱨ ᱜᱩᱨᱢᱟᱱ ᱥᱤᱝ ᱡᱤ, ᱵᱷᱟᱨᱚᱛ ᱥᱤᱝ ᱡᱤ, ᱫᱤᱞᱞᱤ ᱠᱷᱚᱡ ᱠᱤᱱ ᱦᱮᱡ ᱟᱠᱟᱱ ᱠᱤᱥᱟᱱ ᱟᱱᱫᱳᱞᱚᱱ ᱱᱮᱛᱟ ᱥᱩᱨᱡᱤᱛ ᱥᱤᱝ ᱡᱤ, ᱚᱱᱠᱟᱜᱮ ᱤᱧ ᱥᱟᱶᱛᱮ ᱥᱚᱦᱚᱨ ᱥᱮᱴᱮᱨ ᱟᱠᱟᱱ ᱯᱚᱱᱰᱤᱛ ᱨᱚᱜᱷᱩᱱᱟᱛᱷ ᱢᱩᱨᱢᱩᱭ ᱜᱚᱲᱚᱢ ᱠᱚᱲᱟ ᱵᱚᱭᱦᱟ Superintendent of Postal Department, ᱱᱟᱜᱟᱨ ᱯᱟᱨᱜᱟᱱᱟ ᱫᱮᱵᱽᱫᱩᱞᱟᱞ ᱢᱩᱨᱢᱩ, ᱯᱚᱥᱪᱤᱢ ᱵᱚᱝᱜᱚ ᱥᱚᱨᱠᱟᱨ ᱨᱤᱱᱤᱡ ᱟᱭᱤᱱ ᱨᱤᱱᱤᱡ ᱚᱯᱷᱤᱥᱟᱨ, ᱴᱨᱟᱱᱥᱯᱳᱨᱴ ᱰᱤᱯᱟᱨᱴᱢᱮᱱᱴ ᱚᱯᱷᱤᱥᱟᱨ ᱢᱚᱝᱜᱚᱞ ᱥᱚᱨᱮᱱ ᱛᱤᱠᱤᱱ, ᱱᱚᱣᱟ ᱡᱟᱦᱟᱸ ᱜᱟᱶᱛᱟ ᱨᱤᱱᱤᱡ ᱨᱚᱵᱤᱱ ᱥᱚᱨᱮᱱ, ᱥᱟᱶᱛᱮ ᱯᱟᱨᱥᱮᱛ ᱜᱚᱢᱠᱮ, ᱵᱩᱵᱩᱱ ᱵᱟᱹᱵᱩ, ᱡᱚᱛᱚ ᱠᱷᱚᱡ ᱮᱦᱚᱵ ᱫᱚ ᱩᱱᱠᱩ ᱵᱤᱨᱫᱟᱹᱨ ᱠᱚ ᱤᱧ ᱰᱚᱵᱚᱜ ᱡᱚᱦᱟᱨ ᱤᱧ ᱪᱟᱞ ᱟᱠᱚ ᱠᱟᱱᱟ, ᱡᱟᱦᱟᱸᱭ ᱫᱚ ᱵᱟᱵᱟ ᱛᱤᱞᱠᱟᱹ ᱢᱟᱹᱡᱷᱤ, ᱛᱤᱞᱠᱟᱹ ᱢᱩᱨᱢᱩ, ᱥᱤᱫᱷᱩ ᱠᱟᱹᱱᱦᱩ ᱢᱩᱨᱢᱩ, ᱯᱷᱩᱞᱳ ᱡᱷᱟᱱᱳ ᱢᱩᱨᱢᱩ, ᱪᱟᱸᱫᱽ ᱵᱷᱳᱭᱨᱳᱵ ᱢᱩᱨᱢᱩ, ᱵᱤᱨᱥᱟ ᱢᱩᱱᱰᱟ, ᱯᱚᱱᱰᱤᱛ ᱨᱚᱜᱷᱩᱱᱟᱛᱷ ᱢᱩᱨᱢᱩ, ᱡᱚᱭᱯᱟᱞ ᱥᱤᱝ ᱢᱩᱱᱰᱟ, ᱵᱟᱹᱡᱟᱹᱞ ᱥᱚᱨᱮᱱ, ᱟᱨᱚ ᱡᱟᱦᱟᱸᱭ ᱠᱚᱠᱚ ᱜᱚᱡ ᱜᱩᱨ ᱟᱠᱟᱱ, ᱡᱟᱦᱟᱸᱭ ᱠᱚ ᱫᱤᱥᱚᱢ ᱠᱷᱟᱹᱛᱤᱨ ᱛᱮ, ᱥᱟᱶᱛᱟ ᱠᱷᱟᱹᱛᱤᱨ ᱛᱮ, ᱡᱟᱹᱛᱤ ᱠᱷᱟᱹᱛᱤᱨ ᱛᱮ, ᱩᱱᱠᱩ ᱤᱧᱟᱹᱜ ᱡᱚᱦᱟᱨ ᱤᱧ ᱪᱟᱞ ᱟᱠᱚᱣᱟ᱾ ᱚᱱᱟ ᱥᱟᱶ ᱥᱟᱶᱛᱮ ᱱᱚᱣᱟ ᱴᱚᱴᱷᱟ ᱨᱮᱱ ᱢᱟᱹᱡᱷᱤ ᱵᱟᱵᱟ, ᱱᱟᱭᱠᱮ ᱵᱟᱵᱟ ᱟᱨ ᱟᱭᱳ ᱠᱚ, ᱢᱟᱹᱭ ᱠᱚ, ᱫᱟᱹᱭ ᱠᱚ, ᱵᱚᱭᱦᱟ ᱠᱚ, ᱩᱱᱠᱩ ᱦᱚᱸ ᱡᱮᱜᱮᱛ ᱡᱟᱠᱟᱛ ᱥᱟᱱᱛᱟᱲ ᱢᱟᱦᱟᱞ, ᱡᱟᱦᱟᱸ ᱡᱮᱜᱮᱛ ᱡᱟᱠᱟᱛ ᱥᱟᱱᱛᱟᱲ ᱢᱟᱦᱟᱞ ᱫᱚ ᱡᱟᱦᱟᱸ ᱤᱱᱴᱟᱨᱱᱮᱥᱱᱟᱞ ᱥᱟᱱᱛᱟᱞ ᱠᱟᱣᱩᱱᱥᱤᱞ ᱨᱤᱱᱤᱡ ᱣᱟᱨᱠᱤᱝ ᱯᱨᱮᱥᱤᱰᱮᱱᱴ ᱞᱮᱠᱟᱛᱮ ᱪᱮ ᱠᱟᱹᱢᱤᱭᱟᱹ ᱯᱟᱨᱥᱮᱛ ᱞᱮᱠᱟᱛᱮ ᱟᱯᱮ ᱥᱟᱱᱟᱢ ᱠᱚ, ᱪᱮᱫᱟᱜ ᱵᱟᱝᱢᱟ ᱤᱧ ᱫᱚ ᱟᱵᱚ ᱵᱷᱟᱨᱚᱛ ᱫᱤᱥᱚᱢ ᱥᱩᱢᱩᱝ ᱫᱚ ᱵᱟᱝ, ᱱᱮᱯᱟᱞ, ᱵᱟᱝᱞᱟᱫᱮᱥ, ᱵᱷᱩᱴᱟᱱ, ᱢᱚᱨᱤᱥᱚᱥ, ᱡᱟᱦᱟᱸ ᱨᱮᱜᱮ ᱢᱮᱱᱟᱜ ᱠᱚᱣᱟ ᱥᱟᱱᱛᱟᱲ ᱪᱮ ᱟᱹᱫᱤᱵᱟᱹᱥᱤ, ᱩᱱᱠᱩ ᱛᱟᱞᱟᱨᱤᱧ ᱥᱚᱦᱚᱨ ᱥᱮᱴᱮᱨᱚᱜ ᱠᱟᱱᱟ᱾ ᱟᱨ ᱡᱮᱜᱮᱛ ᱡᱟᱠᱟᱛ ᱥᱟᱱᱛᱟᱲ ᱢᱟᱦᱟᱞᱮ ᱥᱚᱦᱚᱨ ᱥᱮᱴᱮᱨᱚᱜ ᱠᱟᱱᱟ᱾ ᱵᱟᱝᱞᱟᱫᱮᱥ ᱨᱮ ᱡᱩᱫᱤ ᱟᱹᱫᱤᱵᱟᱹᱥᱤ ᱠᱚ ᱪᱮᱛᱟᱱ ᱨᱮ ᱱᱟᱦᱟᱪᱟᱨ ᱦᱩᱭᱩᱜ ᱠᱟᱱᱟ, ᱚᱸᱰᱮᱱ ᱥᱟᱱᱛᱟᱲ ᱠᱚ ᱪᱮᱛᱟᱱ ᱨᱮ, ᱱᱮᱯᱟᱞ ᱨᱮ ᱡᱩᱫᱤ ᱟᱵᱚᱨᱮᱱ ᱦᱚᱠ ᱟᱹᱭᱫᱟᱹᱨᱤ ᱵᱟᱝ ᱠᱚ ᱧᱟᱢᱮᱜᱼᱟ, ᱪᱮ ᱵᱷᱩᱴᱟᱱ ᱨᱮ ᱡᱩᱫᱤ ᱦᱚᱠ ᱟᱹᱭᱫᱟᱹᱨᱤ ᱵᱟᱝ ᱠᱚ ᱧᱟᱢᱮᱜᱼᱟ, ᱪᱮ ᱥᱨᱤᱞᱚᱝᱠᱟ ᱨᱮ ᱡᱩᱫᱤ ᱦᱚᱠ ᱟᱹᱭᱫᱟᱹᱨᱤ ᱵᱟᱝ ᱠᱚ ᱧᱟᱢᱮᱜᱼᱟ, ᱤᱱᱟᱹ ᱠᱷᱟᱱ ᱤᱱᱴᱟᱨᱱᱮᱥᱱᱟᱞ ᱥᱟᱱᱛᱟᱞ ᱠᱟᱣᱩᱱᱥᱤᱞ ᱪᱮ ᱡᱮᱜᱮᱛ ᱡᱟᱠᱟᱛ ᱥᱟᱱᱛᱟᱲ ᱢᱟᱦᱟᱞ ᱚᱸᱰᱮ ᱥᱮᱴᱮᱨᱚᱜ ᱠᱟᱱᱟ ᱟᱨ ᱚᱸᱰᱮᱱᱟᱜ ᱥᱚᱨᱠᱟᱨ ᱥᱟᱞᱟᱜ ᱮ ᱜᱟᱯᱟᱞᱢᱟᱨᱟᱜ ᱠᱟᱱᱟ᱾ ᱟᱹᱰᱤ ᱜᱟᱱ ᱠᱟᱹᱢᱤ ᱦᱚᱨᱟ ᱦᱩᱭ ᱟᱠᱟᱱᱟ, ᱢᱮᱱᱠᱷᱟᱱ ᱵᱤᱥᱥᱚ ᱟᱹᱫᱤᱵᱟᱹᱥᱤ ᱫᱤᱵᱚᱥ ᱡᱟᱦᱟᱸ ᱵᱚ ᱢᱟᱱᱟᱣᱮᱜᱼᱟ, ᱫᱩᱨᱵᱷᱟᱜᱽ ᱨᱮᱭᱟᱜ ᱠᱟᱛᱷᱟ ᱠᱟᱱᱟ, ᱟᱹᱰᱤ ᱦᱚᱲ ᱯᱟᱞᱮᱱᱚᱜ ᱵᱟᱝ ᱵᱚ ᱵᱟᱲᱟᱭᱟ, ᱵᱷᱟᱨᱚᱛ ᱨᱮᱭᱟᱜ ᱟᱹᱱ ᱟᱹᱨᱤ ᱡᱟᱦᱟᱸ ᱵᱚ ᱢᱮᱛᱟᱜᱟᱜ ᱠᱟᱱᱟ, ᱥᱚᱝᱵᱤᱫᱷᱟᱱ ᱡᱟᱦᱟᱸ ᱵᱚ ᱢᱮᱛᱟᱜᱟᱜ ᱠᱟᱱᱟ, ᱚᱱᱟ ᱨᱮᱫᱚ ᱱᱤᱛ ᱦᱚᱸ ᱟᱵᱚ ᱫᱚ ᱟᱹᱫᱤᱵᱟᱹᱥᱤ ᱢᱮᱱᱛᱮ ᱢᱟᱱᱚᱛ ᱫᱚ ᱵᱟᱝ ᱵᱚ ᱧᱟᱢ ᱟᱠᱟᱫᱼᱟ᱾ दुर्भाग्य की बात है, आज विश्व आदिवासी दिवस 1994 में जब यूएनओ, यूनाइटेड नेशन ऑर्गेनाइजेशन ने एक सर्वेक्षण किया और जब यूनाइटेड नेशन ऑर्गेनाइजेशन ने ये महसूस किया, दुनिया को अगर बचाना है तो आदिवासी को सबसे पहले बचाना होगा, अगर आदिवासी नहीं रहेगा तो दुनिया ध्वंस हो जाएगा, ये यूएनओ ने स्वीकार किया। इसलिए आज पूरा विश्व चिंतित है। जो ग्लोबल वार्मिंग की बात आ रही है, जो धरती जल रहा है, प्रदूषण बढ़ रहा है, তারা মুখ্যমন্ত্রী, ওনার সঙ্গে আমার ব্যক্তিগত পরিচয় আছে এবং ওনার যে কার্যশৈলী অন্য মুখ্যমন্ত্রী থেকে আমরা প্রশংসা করি। উনি হচ্ছেন প্রথম যে पूरे भारतवर्ष में आज तक किसी भी राज्य सरकार ने आदिवासी भवन नहीं बनाया, मगर ममता बनर्जी देश का पहला मुख्यमंत्री है जो आदिवासी के लिए न्यू टाउन में आदिवासी भवन बनाया। ᱚᱸᱰᱮ ᱡᱩᱫᱤ ᱯᱮ ᱪᱟᱞᱟᱜᱼᱟ, ᱤᱱᱟᱹ ᱠᱷᱟᱱ ᱟᱵᱚ ᱞᱟᱜᱟᱫ ᱛᱮ ᱢᱤᱭᱩᱡᱤᱭᱟᱢ, ᱟᱵᱚᱣᱟᱜ ᱮᱱᱮᱡ ᱥᱮᱨᱮᱧ, ᱟᱵᱚᱣᱟᱜ ᱫᱩᱨᱟᱹᱝ ᱮᱢᱟᱱ ᱠᱚ ᱚᱸᱰᱮᱱᱟᱜ ᱡᱚᱛᱚᱣᱟᱜ ᱢᱮᱱᱟᱜᱼᱟ᱾ ᱟᱨ ᱚᱱᱟ ᱫᱚ ᱱᱚᱝᱠᱟ ᱛᱮᱫᱚ ᱵᱟᱭ ᱵᱮᱱᱟᱣ ᱟᱠᱟᱱᱟ᱾ 2016-17 ᱠᱷᱚᱱ ᱟᱞᱮ ᱠᱚᱞᱮ ᱪᱷᱩᱴᱟᱹᱣ ᱮᱱᱟ, ᱡᱟᱦᱟᱸ ᱠᱷᱟᱹᱛᱤᱨ ᱛᱮ ᱢᱚᱢᱚᱛᱟ ᱵᱟᱱᱟᱨᱡᱤ ᱵᱚᱲᱚᱭᱮᱱᱟᱭ᱾ ᱟᱯᱮ ᱯᱮ ᱵᱟᱲᱟᱭ ᱜᱮᱭᱟ ᱯᱟᱞᱮᱱᱚᱜ, ᱱᱩᱭ ᱜᱮ ᱱᱚᱝᱠᱟᱱ ᱢᱩᱠᱷᱭᱚᱢᱚᱱᱛᱨᱤ ᱠᱟᱱᱟᱭ ᱡᱟᱦᱟᱸᱭ ᱫᱚ ᱠᱮᱡᱤ ᱠᱷᱚᱱ ᱯᱤᱡᱤ ᱫᱷᱟᱹᱨᱤᱡᱟᱜ ᱥᱟᱱᱛᱟᱲᱤ ᱵᱷᱟᱥᱟ ᱛᱮ ᱚᱞ ᱚᱯᱚᱞ ᱨᱮᱭᱟᱜ ᱪᱮ ᱥᱮᱪᱮᱫ ᱨᱮᱭᱟᱜ ᱠᱟᱛᱷᱟ ᱪᱮ ᱚᱱᱟ ᱤᱢᱯᱞᱤᱢᱮᱱᱴᱮᱥᱚᱱ ᱨᱮᱭᱟᱜ᱾ ᱡᱟᱦᱟᱸ ᱛᱤᱥ ᱱᱚᱰᱮᱱᱤᱡ ᱢᱩᱠᱷᱭᱚᱢᱚᱱᱛᱨᱤ ᱥᱟᱶ ᱜᱟᱞᱢᱟᱨᱟᱣ ᱦᱩᱭᱮᱱᱟ, ᱩᱱᱤ ᱟᱹᱞᱤᱧᱮ ᱢᱮᱛᱟᱫ ᱞᱤᱧᱟ ᱡᱮ, "ᱢᱩᱨᱢᱩ ᱜᱚᱢᱠᱮ, ᱚᱠᱟ ᱞᱮᱠᱟᱱ ᱵᱞᱩ ᱯᱨᱤᱱᱴ ᱮᱢ ᱠᱷᱚᱡᱚᱜ ᱠᱟᱱᱟ?" ᱤᱧᱤᱧ ᱢᱮᱱ ᱠᱮᱜᱼᱟ, ᱟᱞᱮ ᱨᱮᱱ ᱦᱚᱲ ᱡᱟᱦᱟᱸ ᱛᱤᱱ ᱵᱷᱳᱨ ᱟᱭᱮᱮᱥ, ᱟᱭᱯᱤᱮᱥ, ᱵᱤᱰᱤᱳ, ᱥᱤᱳ ᱵᱟᱠᱚ ᱵᱮᱱᱟᱜᱼᱟ, ᱚᱠᱟ ᱞᱮᱠᱟ ᱛᱮᱦᱚᱸ ᱰᱮᱵᱷᱞᱚᱯᱢᱮᱱᱴ ᱫᱚ ᱵᱟᱭ ᱦᱩᱭ ᱫᱟᱲᱮᱭᱟᱜᱼᱟ᱾ ᱪᱮᱫᱟᱜ ᱵᱟᱝᱢᱟ ᱪᱮᱛᱟᱱ ᱠᱷᱚᱱ ᱡᱟᱦᱟᱸ ᱟᱫᱮᱥ ᱦᱤᱡᱩᱜᱼᱟ ᱟᱹᱫᱤᱵᱟᱹᱥᱤ ᱠᱚ ᱩᱛᱱᱟᱹᱣ ᱞᱟᱹᱜᱤᱫ ᱛᱮ, ᱩᱱᱠᱩ ᱱᱚᱰᱮᱱ ᱵᱤᱰᱤᱳ, ᱥᱤᱳ, ᱮᱥᱯᱤ, ᱰᱤᱥᱤ, ᱰᱤᱮᱢ ᱚᱱᱟ ᱫᱚ ᱯᱷᱟᱭᱤᱞ ᱫᱚᱠᱚ ᱞᱟᱛᱟᱨ ᱨᱮᱠᱚ ᱫᱚᱦᱚ ᱠᱟᱜᱼᱟ᱾ ᱡᱟᱦᱟᱸ ᱦᱤᱞᱳᱜ ᱟᱹᱫᱤᱵᱟᱹᱥᱤ ᱠᱚ ᱟᱭᱮᱮᱥ, ᱟᱭᱯᱤᱮᱥ ᱠᱚ ᱵᱮᱱᱟᱜᱼᱟ, ᱚᱱᱟᱛᱮ ᱯᱩᱨᱩᱞᱤᱭᱟᱹ ᱨᱮ ᱯᱮ ᱵᱟᱲᱟᱭ ᱜᱮᱭᱟ ᱦᱟᱹᱞᱤ ᱠᱷᱚᱱ ᱜᱮ, ᱡᱟᱦᱟᱸ ᱫᱚ ᱥᱤᱫᱩ ᱠᱟᱹᱱᱦᱩ ᱵᱤᱨᱥᱟᱹ ᱵᱤᱥᱥᱚᱵᱤᱫᱽᱭᱟᱞᱚᱭ, ᱚᱸᱰᱮ ᱫᱚ ᱥᱯᱮᱥᱟᱞ ᱠᱳᱪᱤᱝ ᱮ ᱮᱦᱚᱵ ᱠᱮᱜᱼᱟ, IAS, IPS ᱟᱨ BDO, CO ᱵᱮᱱᱟᱜ ᱞᱟᱜᱟᱫ ᱢᱚᱢᱚᱛᱟ ᱵᱟᱱᱟᱨᱡᱤ ᱠᱤᱪᱷᱩ ᱫᱤᱱ ᱠᱷᱚᱱ ᱜᱮ᱾ ᱤᱧ ᱫᱚ ᱚᱠᱟ ᱯᱟᱨᱴᱤ ᱨᱮᱦᱚᱸ ᱵᱟᱹᱧ ᱛᱟᱹᱨᱤᱯᱮᱭᱟ, ᱢᱮᱱᱠᱷᱟᱱ আমি তাই এখানে যে উপস্থিত আছেন, আমার রিকোয়েস্ট, আমার নিবেদন, আজ 75 বছর হয়ে গেছে ভারত স্বাধীন হয়ে, কিন্তু ভারতের সংবিধান আমাদেরকে এখন পর্যন্ত সাংবিধানিক রূপে आदिवासी का दर्जा हमें अभी तक संविधान के रूप में नहीं मिला। ये सबसे बड़ा दुख की बात है। चूंकि जिस समय संविधान बन रहा था बाबा साहब अम्बेडकर के नेतृत्व में, उस समय हमारे महान पुरुष जयपाल सिंह मुंडा संविधान सभा के सदस्य थे, इसलिए उन्होंने बार बार, जाति मत कहो, हमें शेड्यूल ट्राइब मत कहो, हमें आदिवासी कहो, हम आदिवासी छोड़ के किसी भी शब्द को हम स्वीकार नहीं करते हैं। इसलिए जयपाल सिंह मुंडा को हम इस स्टेज की ओर से हम नमन करते हैं, उनकी आत्मा को। और हम लोग चाहते हैं आने वाला समय में, इसलिए इंटरनेशनल संथाल काउंसिल ने पिछला 3 जनवरी नेताजी इंडोर स्टेडियम 2021 में घोषणा किया है, सन 2024 में 3 जनवरी को ही जो जयपाल सिंह मुंडा का जन्म जयंती है, सिलीगुड़ी में 2024 में 5 लाख आदिवासियों का जुटान होगा। और वो जुटान बंगाल, उड़ीसा, आसाम, मणिपुर, त्रिपुरा, नेपाल, बांग्लादेश, सभी जगह के लोग आएंगे। और हम भारत सरकार को आगाह करना चाहते हैं, हमें शेड्यूल ट्राइब मत बोलो, हमें आदिवासी का दर्जा दो, नहीं तो आने वाला समय में, चूंकि हमारा पड़ोसी देश, आप लोग को हम बता देना चाहेंगे, आप ले पे करना, इंटरनेशनल संताल काउंसिल ᱜᱮ ᱡᱟᱦᱟᱸᱭ ᱵᱷᱟᱭᱤᱥ ᱯᱨᱮᱥᱤᱰᱮᱱᱴ ᱠᱟᱱᱟᱭ, ᱩᱱᱤ ᱫᱚ ᱢᱳᱦᱚᱱ ᱴᱩᱰᱩ, ᱡᱟᱦᱟᱸᱭ ᱱᱮᱯᱟᱞ ᱨᱤᱱᱤᱡ MP ᱠᱟᱱᱟᱭ᱾ ᱱᱮᱯᱟᱞ ᱨᱮ ᱛᱮᱦᱮᱧ ᱠᱷᱚᱱ 20 ᱵᱚᱪᱷᱚᱨ ᱢᱟᱲᱟᱝ ᱫᱷᱟᱹᱨᱤᱡ ᱫᱚ ᱟᱵᱚ ᱫᱚ ᱚᱸᱰᱮ ᱫᱚ ᱵᱷᱳᱴ ᱨᱮ ᱟᱹᱭᱫᱟᱹᱨᱤ ᱨᱮᱜᱮᱢ ᱛᱟᱦᱮᱸ ᱫᱟᱲᱮᱭᱟᱜᱼᱟ, ᱱᱚᱝᱠᱟᱱ ᱠᱟᱹᱱᱩᱱ ᱛᱟᱦᱮᱸ ᱠᱟᱱᱟ ᱱᱮᱯᱟᱞ᱾ ᱜᱟᱞᱢᱟᱨᱟᱣ ᱯᱚᱨᱮ ᱟᱨ ᱚᱸᱰᱮ ᱱᱟᱜᱚᱨᱤᱠᱚᱛᱟ ᱠᱚ ᱧᱟᱢ ᱠᱮᱜᱼᱟ, ᱦᱟᱥᱟ ᱨᱮᱭᱟᱜ ᱟᱹᱭᱫᱟᱹᱨᱤ ᱦᱚᱸᱠᱚ ᱧᱟᱢ ᱠᱮᱜᱼᱟ, ᱡᱟᱦᱟᱸ ᱠᱟᱨᱚᱱ ᱛᱮ ᱚᱸᱰᱮ ᱵᱟᱨᱭᱟ MP ᱠᱤᱱ ᱫᱟᱲᱮᱭᱮᱱᱟ᱾ ᱱᱮᱯᱟᱞ ᱨᱮᱫᱚ ᱱᱮᱥᱱᱟᱞ ᱞᱮᱝᱜᱩᱭᱮᱡᱽ ᱢᱮᱱᱛᱮ ᱠᱚ ᱵᱟᱛᱟᱣ ᱦᱚᱪᱚ ᱟᱠᱟᱫ ᱚᱸᱰᱮᱱ ᱥᱚᱨᱠᱟᱨ᱾ ᱱᱚᱣᱟ ᱠᱚ ᱟᱵᱚ ᱠᱟᱹᱢᱤ ᱠᱟᱱᱟ ᱵᱚᱱ᱾ हम बता देना चाहेंगे, क्योंकि बगल में हमारे माननीय विधायक जी भी है और इतने बड़े दूर से जो है, पड़ोसी देश नेपाल में वर्तमान सरकार ने यहाँ के संताल, मुंडा, हो, उरांव को नेपाल में संवैधानिक रूप से आदिवासी का दर्जा दिया। जो दुर्भाग्य की बात है कि भारत में आज भी हमें आदिवासी का दर्जा नहीं दिया। नेपाल की सरकार ने हमें आदिवासी का दर्जा दिया और संताली भाषा को नेशनल लैंग्वेज के रूप में उन्होंने दर्जा दिया। जबकि दुर्भाग्य की बात है कि भारत सरकार ने, जिस भारतवर्ष में सिद्धू कान्हू, चांद भैरव, फूलो झानो, बिरसा मुंडा, तिलका माझी जैसे असंख्य लोगों का बलिदान के बदौलत ये करीब बने। क्योंकि हम जानते हैं, ᱟᱹᱰᱤ ᱦᱚᱲ ᱫᱚ ᱯᱟᱞᱮᱱ ᱵᱟᱯᱮ ᱵᱟᱲᱟᱭᱟ, शायद आप लोग को, बहुत लोगों को नहीं पता है, অনেক লোক বোধহয় আপনারা জানেন না। নেতাজি সুভাষ বোস যে সময় প্রেসিডেন্সি কলেজে পড়তো, এই বর্ধমান ডিস্ট্রিক্টের ᱢᱤᱫᱴᱮᱱ ᱱᱟᱭᱠᱮ ᱦᱚᱯᱚᱱ ᱟᱡ ᱥᱟᱞᱟᱜ ᱮ ᱯᱟᱲᱦᱟᱜ ᱛᱟᱦᱮᱸᱫ, ᱱᱮᱛᱟᱡᱤ ᱥᱩᱵᱷᱟᱥ ᱵᱳᱥ᱾ ᱱᱚᱣᱟ ᱵᱚᱨᱫᱷᱚᱢᱟᱱ ᱨᱮᱜᱮ ᱢᱤᱫᱴᱮᱱ ᱱᱟᱭᱠᱮ ᱦᱚᱯᱚᱱᱮ ᱯᱟᱲᱦᱟᱜ ᱛᱟᱦᱮᱸᱫ, ᱱᱮᱛᱟᱡᱤ ᱥᱩᱵᱷᱟᱥ ᱵᱳᱥ ᱥᱟᱞᱟᱜ ᱯᱨᱮᱥᱤᱰᱮᱱᱥᱤ ᱠᱚᱞᱮᱡᱽ ᱡᱟᱦᱟᱸ ᱛᱤᱥᱮ ᱯᱟᱲᱦᱟᱜ ᱛᱟᱦᱮᱸᱱᱟ᱾ ᱩᱱ ᱡᱚᱠᱷᱚᱱ ᱱᱮᱛᱟᱡᱤ ᱥᱩᱵᱷᱟᱥ ᱵᱳᱥ, ᱩᱱᱤ ᱥᱟᱱᱛᱟᱲ ᱡᱟᱦᱟᱸᱭ ᱱᱟᱭᱠᱮ ᱦᱚᱯᱚᱱ ᱫᱚ ᱟᱹᱰᱤ ᱨᱩᱣᱟᱹᱜ ᱛᱟᱦᱮᱱᱮ᱾ ᱟᱫᱚ ᱨᱩᱣᱟᱹᱜ ᱠᱟᱱ ᱠᱷᱟᱹᱛᱤᱨ ᱛᱮ ᱩᱱᱤ ᱫᱚ, ᱱᱮᱛᱟᱡᱤ ᱥᱩᱵᱷᱟᱥ ᱢᱟ ᱟᱹᱰᱤ ᱠᱤᱥᱟᱹᱬ ᱦᱚᱲᱮ ᱛᱟᱦᱮᱸ ᱠᱟᱱᱟ, ᱮᱠᱞᱟ ᱜᱮ ᱦᱚᱯᱚᱱ᱾ ᱤᱱᱟᱹ ᱠᱷᱟᱱ ᱟᱡ ᱡᱟᱦᱟᱸᱭ ᱯᱷᱚᱞ ᱯᱟᱠᱚᱲ ᱡᱟᱦᱟᱸᱭ ᱠᱚ ᱵᱷᱮᱡᱟ ᱟᱭᱟ, ᱮᱠᱞᱟ ᱦᱚᱯᱚᱱ, ᱚᱱᱟ ᱯᱷᱚᱞ ᱯᱟᱠᱚᱲ ᱫᱚ ᱩᱱᱤ ᱱᱟᱭᱠᱮ ᱦᱚᱯᱚᱱ ᱛᱮᱜᱮ ᱦᱟᱹᱴᱤᱧᱟᱭ ᱛᱟᱦᱮᱸᱫ᱾ ᱟᱫᱚ ᱚᱱᱟᱛᱮ ᱵᱚᱨᱫᱷᱚᱢᱟᱱ ᱨᱮᱜᱮ ᱚᱠᱟ ᱡᱟᱭᱜᱟ ᱚᱱᱟ ᱫᱚ ᱵᱟᱹᱧ ᱩᱭᱦᱟᱹᱨᱮᱜᱼᱟ, ᱛᱚᱵᱮ ᱩᱱᱤ ᱱᱟᱭᱠᱮ ᱦᱚᱯᱚᱱᱟᱜ ᱚᱲᱟᱜ ᱦᱤᱡᱩᱜ ᱥᱮᱱᱚᱜ ᱛᱟᱦᱮᱸᱫ ᱱᱮᱛᱟᱡᱤ ᱥᱩᱵᱷᱟᱥ ᱵᱳᱥ᱾ ᱩᱱᱨᱮ ᱱᱮᱛᱟᱡᱤ ᱥᱩᱵᱷᱟᱥ ᱵᱳᱥ ᱮ ᱢᱮᱱ ᱞᱮᱫᱼᱟ, "Santals are most nearest to the God." Santal ᱡᱟᱹᱛᱤ ᱫᱚ ᱡᱚᱛᱚ ᱠᱷᱚᱡ ᱵᱚᱸᱜᱟ ᱵᱩᱨᱩ ᱨᱮᱱ ᱥᱩᱨ ᱡᱟᱹᱛᱤ ᱠᱟᱱᱟ ᱠᱚ᱾ ᱚᱱᱟᱛᱮ ᱞᱩᱜᱩ ᱵᱩᱨᱩ ᱪᱮ ᱜᱚᱲ ᱡᱟᱦᱟᱸ ᱨᱮᱜᱮᱢ ᱫᱟᱬᱟᱱᱟ, ᱵᱚᱭᱦᱟ, ᱡᱟᱦᱟᱸ ᱢᱳᱵᱟᱭᱤᱞ ᱯᱮ ᱥᱟᱵ ᱟᱠᱟᱫᱼᱟ, ᱟᱭᱳ ᱦᱚᱲ ᱠᱚ, ᱢᱟᱹᱭ ᱜᱤᱫᱽᱨᱟᱹ ᱠᱚ, ᱵᱚᱭᱦᱟ ᱠᱚ, ᱡᱟᱦᱟᱸ ᱛᱤᱨᱮ ᱢᱳᱵᱟᱭᱤᱞ ᱡᱚᱠᱷᱚᱱ ᱱᱮᱴᱣᱟᱨᱠ ᱵᱟᱭ ᱥᱟᱵᱟ, ᱪᱮᱫ ᱮ ᱢᱮᱱᱟ? Not reachable zone. ᱵᱚᱸᱜᱟ ᱵᱩᱨᱩ ᱥᱟᱞᱟᱜ ᱵᱚ ᱜᱟᱯᱟᱞ ᱢᱟᱨᱟᱣ ᱛᱟᱦᱮᱸᱫ, ᱢᱮᱱᱠᱷᱟᱱ ᱟᱵᱚ ᱱᱤᱛᱚᱜ ᱫᱚ ᱟᱵᱚ ᱚᱱᱟ ᱱᱤᱨᱵᱟᱨ ᱫᱷᱚᱨᱚᱢ ᱠᱚᱨᱚᱢ ᱵᱟᱝ ᱵᱚ ᱜᱟᱱᱮᱜᱼᱟ, ᱵᱚᱸᱜᱟ ᱵᱩᱨᱩ ᱵᱟᱝ ᱵᱚ ᱜᱟᱱᱮᱜᱼᱟ, ᱡᱟᱦᱟᱸ ᱠᱷᱟᱹᱛᱤᱨ ᱛᱮ ᱟᱵᱚ ᱦᱚᱸ ᱵᱚᱸᱜᱟ ᱵᱩᱨᱩ ᱥᱟᱞᱟᱜ ᱡᱟᱦᱟᱸ ᱰᱟᱭᱨᱮᱠᱴ ᱠᱟᱱᱮᱠᱴᱤᱵᱷᱤᱴᱤ ᱛᱟᱦᱮᱸ ᱠᱟᱱᱟ, ᱟᱵᱚ ᱦᱚᱸ not reachable zone ᱨᱮᱵᱚ ᱥᱮᱴᱮᱨ ᱮᱱᱟ᱾ ᱚᱱᱟᱛᱮ ᱛᱮᱦᱮᱧ ᱵᱚᱸᱜᱟ ᱵᱩᱨᱩ ᱦᱚᱸ ᱵᱟᱝ ᱠᱚ ᱥᱟᱹᱠᱷᱤᱭᱟᱹᱛ ᱟᱵᱚᱱ ᱠᱟᱱᱟ᱾ ᱚᱱᱟᱛᱮ ᱟᱯᱮ ᱴᱷᱮᱱ ᱦᱚᱸ ᱱᱮᱦᱚᱨ, ᱡᱟᱦᱟᱸ ᱛᱤᱱᱟᱹᱜ ᱜᱟᱱ ᱢᱟᱲᱟᱝ ᱨᱮ ᱟᱵᱚ ᱵᱮᱠᱟᱨ ᱵᱚ ᱮᱯᱮᱨ ᱦᱮᱸᱰᱮᱡ ᱠᱟᱱᱟ ᱫᱷᱚᱨᱚᱢ ᱤᱫᱤ ᱠᱟᱛᱮ, ᱤᱧ ᱟᱭᱳ, ᱤᱧ ᱡᱟᱱᱟᱢ ᱟᱭᱳ ᱤᱧ ᱞᱟᱹᱭ ᱟᱯᱮ ᱠᱟᱱᱟ, ᱤᱧᱤᱡ ᱡᱟᱱᱟᱢ ᱟᱭᱳᱣᱟᱜ ᱵᱟᱨᱭᱟ ᱧᱩᱛᱩᱢ ᱛᱟᱭ ᱛᱟᱦᱮᱸ ᱠᱟᱱᱟ, ᱢᱤᱫᱴᱮᱱ ᱫᱚ ᱢᱩᱲ ᱧᱩᱛᱩᱢ, ᱢᱤᱫᱴᱮᱱ ᱫᱚ ᱵᱟᱦᱨᱮ ᱧᱩᱛᱩᱢ᱾ ᱛᱮᱦᱮᱧ ᱤᱧ ᱟᱭᱳ ᱫᱚ ᱵᱟᱹᱪᱩᱜ ᱮᱭᱟ, ᱢᱮᱱᱠᱷᱟᱱ ᱩᱱᱤᱭᱟᱜ ᱵᱷᱤᱛᱤᱨ ᱧᱩᱛᱩᱢ ᱛᱟᱭ ᱛᱟᱦᱮᱸ ᱠᱟᱱᱟ ᱢᱟᱱᱠᱚ, ᱵᱟᱦᱨᱮ ᱧᱩᱛᱩᱢ ᱛᱟᱭ ᱛᱟᱦᱮᱸ ᱠᱟᱱᱟ ᱢᱟᱞᱛᱤ᱾ ᱚᱱᱠᱟᱜᱮ ᱤᱱᱤ ᱡᱟᱦᱮᱨ ᱟᱭᱳ ᱜᱮᱵᱚ ᱵᱚᱸᱜᱟ ᱟᱭ ᱠᱟᱱᱟ, ᱤᱱᱤ ᱢᱟᱨᱟᱝ ᱵᱩᱨᱩ ᱜᱮ, ᱤᱱᱤ ᱞᱤᱴᱟᱹ ᱜᱚᱸᱥᱟᱭ ᱜᱮ, ᱤᱱᱤ ᱢᱚᱬᱮ ᱠᱚ ᱛᱩᱨᱩᱭ ᱜᱮ, ᱢᱮᱱᱠᱷᱟᱱ ᱟᱵᱚ ᱵᱚ ᱮᱯᱮᱨ ᱦᱮᱸᱰᱮᱡ ᱠᱟᱱᱟ᱾ ᱚᱱᱟᱛᱮ ᱛᱮᱦᱮᱧ ᱫᱚ ᱵᱟᱝ ᱮᱯᱮᱨ ᱦᱮᱸᱰᱮᱡ ᱫᱚᱨᱠᱟᱨ᱾ ᱟᱵᱚ ᱫᱚ ᱵᱟᱝ ᱮᱯᱮᱨ ᱦᱮᱸᱰᱮᱡ ᱫᱚᱨᱠᱟᱨ ᱟᱨ ᱥᱟᱱᱟᱢᱟᱜ ᱡᱩᱢᱤᱫᱚᱜ ᱫᱚᱨᱠᱟᱨ᱾ ᱚᱱᱟᱛᱮ ᱰᱟᱠᱛᱟᱨ ᱨᱟᱢᱫᱟᱥ ᱢᱩᱱᱰᱟᱭ ᱢᱮᱱ ᱞᱟᱜᱼᱟ कि संस्कृति हमें जोड़ती है᱾ ᱥᱚᱨᱠᱟᱨ ᱟᱹᱫᱤᱵᱟᱹᱥᱤᱭᱟᱜ ᱫᱚᱨᱡᱟᱭ ᱮᱢᱟ ᱵᱚᱱᱟ, ᱢᱮᱱᱠᱷᱟᱱ ᱚᱱᱟ ᱥᱚᱝᱜᱚᱴᱷᱚᱱ ᱡᱟᱦᱟᱸ ᱛᱤᱱᱟᱹᱜ ᱟᱢᱟᱜ ᱟᱣᱩᱴᱯᱩᱴ ᱵᱟᱭ ᱦᱤᱡᱩᱜᱼᱟ, ᱟᱯᱮ ᱯᱮ ᱵᱟᱲᱟᱭ ᱜᱮᱭᱟ ᱯᱟᱞᱮᱱᱚᱜ, ᱨᱟᱡᱽᱵᱷᱚᱵᱚᱱ ᱛᱮᱦᱮᱧ ᱡᱷᱟᱲᱠᱷᱚᱸᱰ ᱨᱟᱡᱽᱵᱷᱚᱵᱚᱱ ᱨᱮ ᱯᱨᱚᱛᱷᱚᱢ ᱨᱟᱡᱽᱵᱷᱚᱵᱚᱱ ᱠᱟᱱᱟ ᱯᱟᱞᱮᱱᱚᱜ, ᱡᱟᱦᱟᱸ ᱫᱚ ᱨᱟᱡᱽᱵᱷᱚᱵᱚᱱ ᱨᱮᱭᱟᱜ ᱫᱩᱣᱟᱹᱨ ᱨᱮ ᱥᱟᱱᱛᱟᱲᱤ ᱛᱮ ᱚᱞᱪᱤᱠᱤ ᱛᱮ ᱚᱞ ᱟᱠᱟᱱᱟ᱾ ᱛᱮᱦᱮᱧ ᱡᱟᱦᱟᱸᱭ ᱫᱨᱚᱯᱚᱫᱤ ᱢᱩᱨᱢᱩ, ᱡᱟᱦᱟᱸᱭ ᱟᱵᱚ ᱨᱟᱥᱴᱨᱚᱯᱚᱛᱤ ᱵᱮᱱᱟᱣ ᱮᱱᱟᱭ, ᱩᱱᱤ ᱦᱚᱸ ᱚᱱᱟ ᱤᱱᱴᱟᱨᱱᱮᱥᱱᱟᱞ ᱥᱟᱱᱛᱟᱞ ᱠᱟᱣᱩᱱᱥᱤᱞ ᱟᱨ ᱩᱱᱤ ᱡᱟᱦᱟᱸ ᱢᱟᱨᱟᱝ ᱠᱟᱹᱢᱤ ᱠᱟᱹᱢᱤ ᱞᱟᱜᱼᱟ, ᱡᱟᱦᱟᱸ ᱛᱤᱥ ᱚᱸᱰᱮᱱᱤᱡ ᱥᱚᱨᱠᱟᱨ, ᱨᱚᱜᱷᱩᱣᱟᱨ ᱥᱚᱨᱠᱟᱨ, ᱟᱹᱫᱤᱵᱟᱹᱥᱤᱭᱟᱜ ᱦᱚᱠ ᱟᱹᱭᱫᱟᱹᱨᱤ ᱤᱫᱤ ᱠᱟᱛᱮ ᱡᱟᱦᱟᱸ CNT SPT act, ᱡᱟᱦᱟᱸ CNT ᱫᱚ ᱵᱮᱱᱟᱣ ᱞᱮᱱᱟ ᱵᱤᱨᱥᱟᱹ ᱢᱩᱱᱰᱟ ᱞᱟᱹᱲᱦᱟᱹᱭ ᱛᱮ, SPT act ᱫᱚ ᱵᱮᱱᱟᱣ ᱞᱮᱱᱟ ᱥᱤᱫᱩ ᱠᱟᱹᱱᱦᱩᱣᱟᱜ ᱞᱟᱹᱲᱦᱟᱹᱭ ᱛᱮ, ᱚᱱᱟ ᱮᱠᱴ ᱡᱚᱠᱷᱚᱱ ᱵᱚᱫᱚᱞ ᱮ ᱪᱮᱥᱴᱟ ᱞᱟᱜᱼᱟ, ᱩᱱ ᱡᱚᱠᱷᱚᱱ ᱢᱚᱢᱚᱛᱟ ᱵᱟᱱᱟᱨᱡᱤ ᱦᱚᱸ ᱟᱹᱰᱤ ᱜᱚᱲᱚᱣᱟᱫ ᱵᱚᱱᱟ᱾ ᱩᱱᱤ ᱦᱚᱸ ᱱᱚᱣᱟ ᱨᱮᱞ ᱨᱩᱠᱷᱟᱹᱣ ᱨᱮ ᱥᱮ ᱦᱟᱸᱰᱮ ᱥᱚᱨᱠᱟᱨ ᱵᱤᱨᱳᱫᱷ ᱠᱮᱜᱼᱟᱭ ᱡᱮ ᱱᱩᱠᱩ ᱟᱹᱫᱤᱵᱟᱹᱥᱤᱭᱟᱜ ᱦᱚᱠ ᱟᱹᱭᱫᱟᱹᱨᱤ ᱪᱮᱠᱟ ᱠᱚ ᱧᱟᱢᱟ᱾ ᱜᱚᱵᱷᱚᱨᱱᱚᱨ ᱢᱮᱰᱟᱢ ᱦᱚᱸ ᱟᱠᱚ ᱯᱟᱨᱴᱤ ᱨᱤᱱ ᱜᱚᱵᱷᱚᱨᱱᱚᱨ ᱦᱩᱭ ᱠᱟᱛᱮ ᱦᱚᱸ ᱚᱱᱟ ᱵᱤᱞ ᱵᱟᱭ ᱯᱟᱥ ᱦᱚᱪᱚ ᱞᱟᱜᱼᱟ᱾ ᱟᱫᱚ ᱤᱱᱴᱟᱨᱱᱮᱥᱱᱟᱞ ᱥᱟᱱᱛᱟᱞ ᱠᱟᱣᱩᱱᱥᱤᱞ ᱠᱷᱚᱱ ᱡᱚᱠᱷᱚᱱ ᱞᱮ ᱥᱟᱨᱦᱟᱣ ᱠᱮᱫᱮᱭᱟ, ᱩᱱ ᱨᱮᱜᱮ ᱞᱮ ᱢᱮᱛᱟᱜ ᱛᱟᱦᱮᱸ ᱠᱟᱱᱟ, ᱢᱟᱨᱟᱝ ᱵᱩᱨᱩ ᱫᱚᱨᱠᱟᱨ ᱠᱟᱱᱟ᱾ ᱟᱵᱚᱣᱟᱜ ᱵᱮᱵᱚᱥᱛᱷᱟ ᱨᱮ ᱚᱠᱟᱨᱮ ᱦᱩᱲᱟᱹᱜ ᱦᱩᱭᱩᱜ ᱠᱟᱱᱟ, ᱚᱠᱟᱨᱮ ᱮᱯᱮᱨᱦᱮᱸᱰᱮ ᱦᱩᱭᱩᱜ ᱠᱟᱱᱟ, ᱚᱠᱟᱨᱮ ᱟᱛᱨᱮᱜ ᱠᱟᱱᱟ, ᱱᱚᱣᱟ ᱠᱚ ᱥᱟᱱᱟᱢ ᱡᱤᱱᱤᱥ ᱫᱩᱲᱩᱵ ᱠᱟᱛᱮ ᱵᱚ ᱟᱵᱚ ᱵᱚ ᱥᱚᱡᱷᱮᱭ ᱢᱟ᱾ ᱟᱨ ᱟᱜᱟᱢ ᱫᱤᱱ ᱞᱟᱹᱜᱤᱫ ᱱᱩᱠᱩ ᱡᱟᱦᱟᱸᱭ ᱠᱚ ᱱᱤᱭᱩ ᱡᱮᱱᱟᱨᱮᱥᱚᱱ ᱞᱟᱹᱜᱤᱫ, ᱦᱤᱡᱩᱜ ᱠᱟᱱ ᱯᱤᱲᱦᱤ ᱞᱟᱹᱜᱤᱫ ᱟᱵᱚᱣᱟᱜ ᱟᱹᱫᱤᱵᱟᱹᱥᱤᱭᱟᱜ ᱦᱚᱠ ᱟᱹᱭᱫᱟᱹᱨᱤ ᱪᱮᱫ ᱞᱮᱠᱟ ᱥᱟᱧᱪᱟᱜᱼᱟ, ᱪᱮᱫ ᱞᱮᱠᱟᱨᱮ ᱵᱟᱧᱪᱟᱜᱼᱟ, ᱪᱮᱫ ᱞᱮᱠᱟᱨᱮ ᱱᱩᱠᱩᱣᱟᱜ ᱟᱵᱚᱣᱟᱜ ᱠᱟᱞᱪᱟᱨ ᱞᱟᱠᱪᱟᱨ ᱥᱟᱱᱟᱢᱟᱜ ᱵᱟᱧᱪᱟᱣ ᱠᱟᱛᱮ ᱱᱩᱠᱩ ᱢᱟᱲᱟᱝ ᱥᱮᱫ ᱟᱜᱟᱢ ᱥᱮᱫ ᱱᱟᱯᱟᱭ ᱦᱚᱨ लोग आए हैं, हमारे वर्तमान विधायक जी जो यहाँ के हैं, हमारा आग्रह है, हमारा निवेदन कि आप लोग आदिवासियों का दर्द को समझिए और दर्द की पुकार भी। আজকে বিশ্ব আদিবাসী দিবস উপলক্ষে আমার বিধানসভাতে আদিবাসী এখানে উপস্থিত হয়েছেন, সবাইকে আমি হৃদয় থেকে ধন্যবাদ দিচ্ছি। সঙ্গে সঙ্গে যে মঞ্চে আছেন, পঞ্জাব, হরিয়ানা, দিল্লি, তামাম জায়গা থেকে যে এসছেন, আপনারা জানেন এখন আদিবাসীর প্রেসিডেন্ট সাহেব বলছিলেন, সত্যি কথা বলছিলেন। আদিবাসীর এখনো শোষিত হচ্ছেন। 1994 থেকে এই দিবস পালন শুরু হয়েছে। কেন হয়েছে? এটা রাজনৈতিক মঞ্চ নাই, লেকিন আমরা যেখানে কি স্কিম পাচ্ছে, কি পাচ্ছে নাই, ওটা দেখতে হবে। আমরা দেখছি দিল্লি থেকে যিনি কাউন্সিল মেম্বার এসছেন, বলছিলেন কি মমতা ব্যানার্জি কিছু কাজ করেছেন, আর কাজ করবেন। আমি কথা দিয়ে যাচ্ছি, যে ডিমান্ডটা আমাদের সামনে ইনি রাখলেন, আমি নিশ্চয়ই কথা করব চিফ মিনিস্টার সঙ্গে, যে যে প্রবলেম আছে এটা আপনাকে দেখতে হবে। দেখুন, জমিন নেওয়া হবে না, আমরা তো দেখছি। আমার সরকার কি দিচ্ছে নাই, খাবার পাওয়া যেত না। আদিবাসী ভাইরা, মায়েরা কাজ করার উপর খাবার পেত না। জাদা বক্তব্য রাখবো না। খুব ভালো প্রোগ্রাম হয়েছে। আমি তো বলবো আদিবাসী সমাজ একটি জাগৃত হোক, আর জাগৃত হোক। সরকারের ধ্যান যাবে না আপনারা করলে। সরকার, কোন সরকার দেশে আছে, কেন্দ্রে আছে, যাবে না। থিঙ্কিং করে এই সমস্যাটা যে আছে, জ্যাদা সময় আমি নিব না। মায়েরা আছেন, আশীর্বাদ সে বিশ্ব আদিবাসী দিবসের উপরে শেষ করছি। ধন্যবাদ। অসংখ্য ধন্যবাদ মাননীয় ᱦᱚᱨ, ᱢᱟᱱᱮ ᱧᱮᱞ ᱞᱮᱠᱷᱟᱱ ᱜᱮᱵᱚᱱ ᱵᱩᱡᱷᱟᱹᱣᱟ ᱡᱮ ᱱᱩᱠᱤᱱ ᱢᱟᱹᱫᱟᱹᱲᱤᱭᱟᱹ ᱦᱟᱦᱟᱲᱟ, ᱱᱩᱠᱤᱱ ᱢᱟᱹᱫᱟᱹᱲᱤᱭᱟᱹ ᱫᱚ ᱦᱩᱭᱩᱜ ᱠᱟᱱᱟ ᱠᱤᱱ ᱢᱟᱱᱚᱛᱟᱱ ᱠᱤᱱ ᱫᱟᱬᱟᱱ ᱠᱟᱱᱟ, ᱦᱚᱲ ᱦᱚᱸᱠᱤᱱ ᱨᱟᱹᱥᱠᱟᱹ ᱦᱚᱪᱚᱭᱮᱫ ᱠᱚᱣᱟ᱾ ᱟᱹᱰᱤ ᱥᱩᱯᱟᱨ ᱱᱩᱠᱤᱱᱟᱜ ᱛᱩᱢᱫᱟᱜ ᱴᱟᱢᱟᱠ ᱨᱩ ᱟᱸᱡᱚᱢ ᱛᱮ᱾ ᱦᱟᱸᱥᱫᱟ ᱜᱚᱢᱠᱮ, ᱡᱟᱦᱟᱸᱭ ᱫᱚ ᱵᱟᱸᱠᱩᱲᱟ ᱜᱟᱶᱛᱟ ᱨᱮᱱ ᱥᱟᱱᱟᱢ ᱠᱟᱹᱢᱤᱭᱟᱹ ᱠᱚ, ᱢᱟᱨᱟᱝ ᱠᱚᱫᱚ ᱤᱧᱟᱹᱜ ᱜᱚᱰ ᱡᱚᱦᱟᱨ᱾ ᱟᱨ ᱦᱩᱰᱤᱧ ᱦᱩᱰᱤᱧ ᱵᱟᱹᱵᱩ ᱢᱟᱹᱭ ᱛᱟᱠᱚ ᱫᱚ ᱤᱧᱟᱹᱜ ᱫᱩᱞᱟᱹᱲ ᱟᱥᱤᱥ ᱪᱟᱞ ᱠᱟᱛᱮ ᱱᱚᱣᱟ ᱵᱤᱥᱥᱚ ᱟᱹᱫᱤᱵᱟᱹᱥᱤ ᱟᱨ ᱵᱚᱱ ᱟᱸᱡᱚᱢᱟ ᱢᱟᱱᱚᱛᱟᱱ ᱟᱨᱛᱤᱭᱟ ᱵᱚᱱ ᱢᱟ ᱢᱟᱱᱚᱛᱟᱱ ᱜᱚᱢᱠᱮ᱾ ᱥᱮ ᱵᱤᱥᱥᱚ ᱟᱹᱫᱤᱵᱟᱹᱥᱤ ᱫᱤᱵᱚᱥ ᱫᱚ ᱪᱮᱫ ᱠᱟᱱᱟ? ᱱᱚᱰᱮ ᱫᱤᱥᱚᱢ ᱟᱹᱫᱤᱵᱟᱹᱥᱤ ᱜᱟᱶᱛᱟ ᱯᱟᱦᱴᱟ ᱠᱷᱚᱱ ᱵᱚᱱ ᱥᱟᱯᱲᱟᱣ ᱟᱠᱟᱫᱟ᱾ ᱫᱤᱥᱚᱢ ᱟᱹᱫᱤᱵᱟᱹᱥᱤ ᱜᱟᱶᱛᱟ ᱜᱚᱲᱚ ᱵᱚᱱ ᱮᱢ ᱠᱟᱣᱫᱮᱭᱟ, ᱜᱚᱲᱚ ᱯᱮ ᱮᱢ ᱠᱟᱣᱫᱮᱭᱟ᱾ ᱱᱚᱣᱟ ᱥᱩᱨ ᱥᱩᱯᱩᱨ ᱯᱚᱥᱪᱤᱢ ᱵᱚᱨᱫᱷᱚᱢᱟᱱ ᱨᱮᱱ ᱥᱟᱱᱟᱢ ᱟᱫᱮ ᱥᱟᱱᱟᱢ ᱠᱚᱜᱮ ᱤᱧ ᱯᱟᱦᱴᱟ ᱠᱷᱚᱱ ᱟᱹᱰᱤ ᱥᱟᱨᱦᱟᱣ᱾ ᱢᱮᱱᱠᱷᱟᱱ ᱦᱚᱭᱛᱳ ᱱᱚᱝᱠᱟ ᱟᱹᱫᱤᱵᱟᱹᱥᱤ ᱵᱚᱱ ᱛᱟᱦᱮᱸ ᱠᱟᱱᱟ, ᱱᱤᱛᱚᱜ ᱫᱚ ᱠᱤᱱᱛᱩ ᱞᱮᱠᱷᱟ ᱥᱩᱢᱩᱱ ᱵᱚᱱ ᱵᱤᱥᱞᱮᱥᱚᱱ ᱮᱫᱟ᱾ ᱛᱮᱦᱮᱧ ᱠᱷᱮᱨᱣᱟᱲ ᱵᱤᱨᱟᱹᱫᱟᱹᱞᱤ ᱠᱚ, ᱤᱱᱰᱤᱡᱤᱱᱟᱥ ᱳᱢᱮᱱᱥ, in the preservation and transmission of their traditional knowledge. ᱱᱚᱣᱟ 2022 ᱨᱮᱱᱟᱜ ᱵᱤᱥᱥᱚ ᱤᱭᱩᱱᱮᱥᱠᱳ ᱱᱚᱣᱟ ᱥᱞᱳᱜᱟᱱ ᱮ ᱠᱚᱨᱟᱣ ᱟᱠᱟᱫᱟ ᱡᱮ ᱟᱹᱫᱤᱵᱟᱹᱥᱤ ᱠᱚ, ᱟᱹᱫᱤᱵᱟᱹᱥᱤ ᱡᱚᱱᱚᱜᱳᱥᱴᱤ ᱠᱚ ᱛᱮᱦᱮᱧ ᱟᱵᱚᱣᱟᱜ, ᱟᱵᱚᱨᱮᱱ ᱟᱭᱳ ᱛᱟᱠᱚ ᱟᱠᱚ ᱞᱮᱠᱟ ᱠᱟᱛᱮ ᱟᱵᱚᱨᱮᱱ ᱛᱤᱨᱞᱟᱹ ᱠᱚ, ᱟᱵᱚᱨᱮᱱ ᱢᱟᱹᱭ ᱵᱤᱴᱤ ᱛᱟᱠᱚ ᱟᱠᱚ ᱞᱮᱠᱟ ᱠᱟᱛᱮ, ᱜᱚᱜᱚ ᱛᱟᱠᱚ ᱟᱠᱚ ᱞᱮᱠᱟ ᱠᱟᱛᱮ ᱟᱠᱚᱣᱟᱜ ᱡᱟᱦᱟᱸ ᱴᱨᱮᱰᱤᱥᱚᱱᱟᱞ ᱱᱚᱞᱮᱡᱽ, ᱚᱱᱟ ᱥᱚᱝᱨᱚᱠᱷᱚᱱ ᱠᱟᱛᱮ ᱚᱱᱟ ᱯᱟᱥᱱᱟᱣ ᱨᱮᱱᱟᱜ ᱠᱚ ᱠᱟᱹᱢᱤ ᱦᱚᱨᱟ ᱠᱚ ᱥᱟᱵ ᱟᱠᱟᱫᱟ᱾ ᱱᱚᱣᱟ ᱜᱮ ᱛᱮᱦᱮᱧ ᱤᱭᱩᱱᱟᱭᱴᱮᱰ ᱱᱮᱥᱚᱱ ᱚᱨᱜᱟᱱᱟᱭᱡᱮᱥᱚᱱ ᱨᱮᱱᱟᱜ 2022 ᱨᱮᱱᱟᱜ ᱥᱞᱳᱜᱟᱱ᱾ ᱛᱚ ᱡᱟᱭᱦᱳᱠ, ᱛᱮᱦᱮᱧ ᱟᱹᱰᱤ ᱵᱚᱠᱛᱚᱵᱚ ᱵᱚᱱ ᱟᱸᱡᱚᱢ ᱟᱠᱟᱫ ᱛᱟᱵᱚᱱᱟ, ᱵᱟᱝᱢᱟ ᱯᱚᱥᱪᱤᱢ ᱵᱚᱝᱜᱚ ᱥᱚᱨᱠᱟᱨ, ᱟᱵᱚᱨᱮᱱ ᱯᱚᱱᱚᱛ ᱥᱚᱨᱠᱟᱨ ᱠᱳᱞᱠᱟᱛᱟ ᱨᱮ ᱟᱹᱫᱤᱵᱟᱹᱥᱤ ᱵᱷᱚᱵᱚᱱᱮ ᱛᱮᱭᱟᱨ ᱟᱵᱚᱱ ᱠᱟᱱᱟ᱾ ᱱᱚᱣᱟ ᱦᱚᱸ ᱠᱟᱛᱷᱟ ᱯᱨᱚᱥᱚᱝᱜ ᱨᱮ ᱦᱮᱡ ᱮᱱᱟ᱾ ᱟᱵᱚᱨᱮᱱ ᱱᱚᱰᱮᱱᱤᱡ ᱵᱤᱫᱷᱟᱭᱚᱠ, ᱡᱟᱢᱩᱲᱤᱭᱟ ᱨᱮᱱ ᱵᱤᱫᱷᱟᱭᱚᱠ ᱥᱟᱦᱮᱵ ᱮ ᱞᱟᱹᱭ ᱮᱫᱟ, ᱞᱟᱹᱭ ᱦᱚᱴᱚᱣᱟᱫ ᱵᱚᱱᱟᱭ, ᱯᱟᱹᱦᱤᱞ ᱫᱚ ᱱᱟᱠᱤ ᱟᱵᱚ ᱫᱚ ᱡᱚᱢ ᱵᱟᱵᱚᱱ ᱧᱟᱢᱮᱫ ᱛᱟᱦᱮᱱᱟ, ᱚᱠᱟᱨᱮ ᱟᱨ ᱢᱟᱡᱷᱮ ᱢᱟᱡᱷᱮ ᱠᱚ ᱞᱟᱹᱭ ᱵᱟᱲᱟᱭ ᱜᱮᱭᱟ ᱡᱮ ᱟᱵᱚ ᱫᱚ ᱡᱚᱢ ᱵᱟᱝ ᱧᱟᱢ ᱠᱷᱟᱹᱛᱤᱨ ᱛᱮ, ᱨᱟᱥᱚᱱ ᱨᱮᱱᱟᱜ ᱵᱮᱵᱚᱥᱛᱷᱟ ᱯᱟᱹᱦᱤᱞ ᱵᱟᱝ ᱛᱟᱦᱮᱱ ᱠᱟᱱ ᱠᱷᱟᱹᱛᱤᱨ ᱛᱮ, ᱥᱮ ᱯᱚᱭᱥᱟ ᱫᱤᱭᱮ ᱨᱮᱥᱚᱱ ᱠᱤᱨᱤᱧ ᱦᱩᱭᱩᱜ ᱠᱟᱱ ᱛᱟᱦᱮᱸ ᱠᱷᱟᱹᱛᱤᱨ ᱛᱮ ᱦᱟᱣ ᱠᱚᱵᱚᱱ ᱡᱚᱢᱮᱫ ᱠᱚ ᱛᱟᱦᱮᱱᱟ᱾ ᱛᱚ ᱡᱟᱭᱦᱳᱠ, ᱱᱚᱝᱠᱟ ᱜᱮ ᱟᱹᱰᱤ ᱟᱭᱢᱟ ᱠᱟᱛᱷᱟ ᱠᱚ ᱞᱟᱹᱭ ᱠᱮᱫᱟ, ᱢᱮᱱᱠᱷᱟᱱ ᱯᱚᱥᱪᱤᱢ ᱵᱚᱝᱜᱚ ᱨᱮ ᱱᱚᱣᱟ ᱟᱵᱚ ᱡᱟᱦᱟᱸᱭ ᱥᱤᱰᱩᱞ ᱴᱨᱟᱭᱤᱵ ᱢᱮᱱᱟᱜ ᱵᱚᱱᱟ, ᱟᱵᱚᱣᱟᱜ ᱡᱟᱦᱟᱸ ᱨᱮ ᱨᱟᱠᱷᱟ ᱫᱚᱦᱚ ᱴᱷᱟᱶ ᱢᱮᱱᱟᱜ ᱛᱟᱵᱚᱱᱟ, 6% ᱱᱚᱰᱮ ᱵᱚᱱ ᱧᱟᱢ ᱮᱫᱟ᱾ ᱟᱵᱚ ᱥᱟᱱᱟᱢ ᱠᱚᱵᱚᱱ ᱵᱟᱲᱟᱭᱟ, ᱱᱚᱣᱟ ᱨᱮᱱᱟᱜ ᱪᱮᱫ ᱞᱮᱠᱟ ᱡᱟᱞᱤᱭᱟᱛᱤ ᱪᱟᱞᱟᱜ ᱠᱟᱱᱟ, ᱪᱮᱫ ᱞᱮᱠᱟ ᱫᱩᱨᱱᱤᱛᱤ ᱪᱟᱞᱟᱜ ᱠᱟᱱᱟ᱾ ᱛᱮᱦᱮᱧ ᱟᱵᱚᱨᱮᱱ ST ᱜᱤᱫᱽᱨᱟᱹ ᱠᱚ ᱟᱠᱚᱣᱟᱜ ᱥᱤᱰᱤᱭᱩᱞ ᱴᱨᱟᱭᱤᱵ ᱥᱟᱨᱴᱤᱯᱷᱤᱠᱮᱴ ᱩᱫᱩᱜ ᱠᱟᱛᱮ, ᱟᱠᱚᱣᱟᱜ ST card ᱩᱫᱩᱜ ᱠᱟᱛᱮ ᱪᱟᱹᱠᱨᱤ ᱥᱮ ᱢᱚᱱᱰᱚᱞ ᱠᱚ ᱮᱢᱟᱱ ᱮᱢᱟᱱ ᱨᱟᱭ ᱠᱚ, ᱱᱩᱠᱩ ᱮᱴᱟᱜ ᱡᱟᱹᱛ ᱨᱮᱱ ᱢᱟᱹᱱᱢᱤ ᱠᱚ, ᱮᱴᱟᱜ ᱡᱟᱹᱛᱤ ᱠᱚ ᱱᱚᱣᱟ ᱠᱚ ᱰᱩᱯᱞᱤᱠᱮᱥᱤ ᱠᱚ ᱟᱠᱟᱫᱟ᱾ ᱱᱚᱝᱠᱟ ᱜᱮ ᱥᱩᱫᱷᱩ ᱩᱪᱪᱷᱮᱫ ᱫᱚ ᱵᱟᱝ, ᱵᱤᱵᱷᱤᱱᱱᱚ ᱡᱟᱭᱜᱟ ᱠᱷᱚᱱ ᱵᱤᱵᱷᱤᱱᱱᱚ ᱚᱡᱩᱦᱟᱛ ᱠᱟᱛᱮ ᱥᱩᱫᱷᱩ ᱠᱷᱚᱱ ᱠᱚᱞᱮᱡᱽ ᱨᱮ ᱞᱟᱹᱲᱦᱟᱹᱭ ᱪᱟᱞᱟᱜ ᱠᱟᱱ ᱛᱟᱭᱟ, ᱩᱱᱤ ᱵᱟᱧᱪᱟᱜ ᱟᱭ ᱥᱮ ᱜᱩᱡᱩᱜ ᱟᱭ, ᱚᱱᱟ ᱨᱮᱱᱟᱜ ᱴᱷᱤᱠ ᱴᱷᱤᱠᱟᱹᱱᱟ ᱵᱟᱹᱱᱩᱜᱼᱟ᱾ ᱛᱚ ᱱᱚᱝᱠᱟ ᱜᱮ ᱥᱩᱫᱷᱩ ᱜᱟᱛᱟᱠ ᱨᱮᱱ ᱡᱟᱦᱟᱸᱭ ᱢᱟᱹᱱᱢᱤ ᱠᱚ ᱡᱟᱦᱟᱸᱭ ᱢᱮᱱᱟᱜ ᱠᱚᱣᱟ, ᱩᱱᱠᱩ ᱡᱮ ᱟᱵᱚ ᱫᱚᱢᱮ ᱠᱚ ᱠᱩᱥᱤᱭᱟᱵᱚᱱᱟ, ᱱᱚᱝᱠᱟ ᱵᱮᱯᱟᱨ ᱫᱚ ᱵᱟᱝ ᱠᱟᱱᱟ᱾ ᱩᱱᱠᱩ ᱫᱚ ᱡᱷᱚᱛᱚ ᱜᱮ ᱟᱠᱚᱣᱟᱜ ᱱᱤᱡᱮᱨᱟᱜ ᱵᱷᱳᱴ ᱵᱮᱝᱠ ᱥᱟᱨᱛᱷᱚ ᱞᱟᱹᱜᱤᱫ ᱛᱮ ᱟᱵᱚ ᱠᱚ ᱵᱮᱵᱚᱦᱟᱨ ᱵᱚᱱᱟ᱾ ᱱᱚᱣᱟ ᱞᱟᱹᱜᱤᱫ ᱛᱮ ᱟᱵᱚ ᱜᱟᱫᱮᱞ ᱟᱠᱟᱫᱟ᱾ ᱚᱱᱟ ᱜᱟᱫᱮᱞ ᱵᱟᱯᱞᱟ ᱨᱮᱱᱟᱜ ᱩᱫᱽᱫᱮᱥᱥᱚ ᱫᱚ ᱦᱩᱭᱩᱜ ᱠᱟᱱᱟ, ᱜᱟᱫᱮᱞ ᱵᱟᱯᱞᱟ ᱨᱮ ᱚᱸᱰᱮ ᱪᱮᱫ ᱠᱚ ᱪᱤᱠᱟᱹᱭᱮᱫᱟ ᱥᱚᱨᱠᱟᱨ ᱯᱟᱦᱴᱟ ᱠᱷᱚᱱ? ᱚᱸᱰᱮ ᱠᱤᱪᱷᱩ ᱡᱚᱣᱛᱩᱠ ᱠᱚ ᱮᱢᱟ ᱠᱚ ᱠᱟᱱᱟ, ᱠᱤᱪᱷᱩ ᱴᱟᱠᱟ ᱯᱚᱭᱥᱟ ᱠᱚ ᱮᱢᱟ ᱠᱚ, ᱠᱤᱱᱛᱩ ᱟᱵᱚ ᱥᱟᱱᱟᱢ ᱵᱚᱱ ᱵᱟᱲᱟᱭᱟ, ᱟᱵᱚᱣᱟᱜ ᱠᱷᱮᱨᱣᱟᱞ ᱥᱚᱢᱟᱡᱽ ᱨᱮᱫᱚ, ᱟᱵᱚᱣᱟᱜ ᱥᱟᱱᱛᱟᱲ ᱥᱚᱢᱟᱡᱽ ᱨᱮᱫᱚ ᱠᱤᱱᱛᱩ ᱱᱚᱣᱟ ᱜᱚᱱᱚ ᱵᱤᱵᱟᱦᱚ ᱥᱮ ᱠᱳᱱᱳ ᱡᱚᱣᱛᱩᱠ ᱯᱚᱱ ᱯᱨᱚᱛᱷᱟ ᱥᱮ ᱠᱳᱱᱳ ᱡᱚᱣᱛᱩᱠ ᱮᱢ ᱫᱚ ᱢᱟᱱᱟ ᱜᱮ ᱛᱟᱵᱚᱱᱟ᱾ ᱡᱟᱦᱟᱸᱭ ᱨᱮᱸᱜᱮᱡ ᱱᱟᱪᱟᱨ ᱡᱩᱫᱤ ᱠᱳᱱᱳ ᱟᱛᱳ ᱨᱮ ᱧᱮᱞ ᱟᱠᱟᱫᱟ ᱵᱚᱱ, ᱠᱳᱱᱳ ᱵᱟᱵᱟ ᱦᱚᱲ ᱥᱮ ᱜᱚᱜᱚ ᱦᱚᱲ ᱨᱮᱱ ᱡᱩᱫᱤ ᱦᱚᱯᱚᱱ ᱮᱨᱟ ᱠᱤᱝᱵᱟ ᱡᱟᱦᱟᱸᱭ ᱠᱚ ᱛᱟᱦᱮᱱ ᱛᱟᱠᱚᱣᱟ, ᱡᱩᱫᱤ ᱵᱟᱠᱚ ᱵᱟᱯᱞᱟ ᱫᱟᱲᱮᱭᱟᱜᱼᱟ, ᱚᱱᱟ ᱞᱟᱹᱜᱤᱫ ᱛᱮᱫᱚ ᱩᱱᱠᱩ ᱫᱚ ᱡᱮ ᱢᱚᱬᱮ ᱦᱚᱲ ᱡᱚᱢ ᱦᱚᱪᱚ ᱠᱚ ᱦᱩᱭᱩᱜᱼᱟ, ᱱᱚᱝᱠᱟ ᱵᱮᱯᱟᱨ ᱫᱚ ᱵᱟᱝ ᱠᱟᱱᱟ᱾ ᱩᱱᱠᱩ ᱫᱚ ᱟᱱᱴᱟᱜ ᱱᱚᱣᱟ ᱠᱟᱛᱮ ᱦᱚᱸ ᱠᱤᱱᱛᱩ ᱵᱟᱯᱞᱟ ᱫᱚ ᱥᱤᱜᱤᱞᱚᱜ ᱠᱟᱱ ᱜᱮᱭᱟ᱾ ᱠᱤᱱᱛᱩ ᱥᱚᱨᱠᱟᱨᱮ ᱠᱷᱚᱡᱚᱜ ᱠᱟᱱᱟ ᱡᱮ ᱟᱵᱚ ᱟᱹᱫᱤᱵᱟᱹᱥᱤ ᱠᱚ ᱚᱠᱟ ᱞᱮᱠᱟᱛᱮ ᱢᱤᱫᱴᱟᱝ ᱦᱤᱱᱫᱩᱛᱛᱚᱠᱚᱨᱚᱱ ᱨᱮᱱᱟᱜ ᱢᱤᱫᱴᱟᱝ ᱯᱨᱚᱪᱮᱥᱴᱟ ᱟᱵᱚ ᱫᱤᱥᱚᱢ ᱟᱹᱫᱤᱵᱟᱹᱥᱤ ᱜᱟᱶᱛᱟ ᱯᱟᱦᱴᱟ ᱠᱷᱚᱱ ᱛᱤᱵᱨᱚ ᱯᱨᱚᱛᱤᱵᱟᱫ ᱦᱩᱭᱩᱜ ᱠᱟᱱᱟ᱾ ᱛᱚ ᱡᱟᱭᱦᱳᱠ, ᱛᱮᱦᱮᱧ ᱱᱚᱰᱮ ᱠᱟᱱ ᱛᱟᱵᱚᱱᱟ, ᱱᱩᱠᱩ ᱱᱚᱣᱟ ᱤᱫᱤ ᱠᱟᱛᱮ ᱚᱸᱰᱮ ᱱᱟᱠᱷᱟᱱ ᱠᱚ ᱵᱤᱥᱞᱮᱥᱚᱱ ᱠᱚ ᱞᱟᱹᱭ ᱟᱵᱚᱱᱟ, ᱟᱞᱳᱪᱚᱱᱟ ᱠᱚ ᱞᱟᱹᱭ ᱟᱵᱚᱱᱟ᱾ ᱤᱧ ᱫᱚ ᱟᱫᱚ ᱵᱮᱥᱤ ᱵᱚᱠᱛᱚᱵᱵᱚ ᱫᱚ বক্তৃতা দেওয়ার জন্য আমি অনুরোধ জানাচ্ছি মাননীয় গুরনাম সিং চারুনি, ভারতীয় কিষাণ মোর্চার পক্ষ থেকে। ᱯᱚᱨᱚᱵᱚᱨᱛᱤ ᱨᱮ ᱡᱟᱦᱟᱸᱭ ᱵᱚᱠᱛᱟ ᱠᱚ ᱢᱮᱱᱟᱜ ᱠᱚᱣᱟ, ᱱᱩᱠᱩ ᱟᱨᱚ ᱵᱤᱥᱛᱟᱨᱤᱛᱚ ᱠᱚ ᱞᱟᱹᱭ ᱛᱟᱵᱚᱱᱟ᱾ ᱟᱵᱚᱣᱟᱜ ᱫᱤᱥᱚᱢ ᱟᱹᱫᱤᱵᱟᱹᱥᱤ ᱜᱟᱶᱛᱟ ᱯᱟᱦᱴᱟ ᱠᱷᱚᱱ ᱱᱚᱣᱟ ᱜᱮ ᱟᱯᱮ ᱴᱷᱮᱱ ᱱᱮᱦᱚᱨᱤᱧ ᱫᱚᱦᱚᱭᱟ, ᱱᱟᱦᱟᱪᱟᱨ ᱦᱩᱭᱩᱜᱼᱟ ᱡᱟᱦᱟᱸ ᱨᱮᱜᱮ ᱟᱹᱫᱤᱵᱟᱹᱥᱤ ᱨᱮᱜᱮ আন্দোলনে জয়ী হয়েছেন সূর্য সিং ডাক্তার বাবু ᱠᱚ ᱢᱮᱱᱟᱜ ᱠᱚᱣᱟ, ᱡᱟᱦᱟᱸ ᱛᱤᱱᱟᱹᱜ ᱵᱤᱯᱞᱚᱵᱤ ᱠᱚ ᱢᱮᱱᱟᱜ ᱠᱚ ᱛᱟᱵᱚᱱᱟ, ᱱᱩᱠᱩᱣᱟᱜ ᱡᱟᱱᱟᱢ ᱢᱟᱦᱟ, ᱜᱩᱨ ᱢᱟᱦᱟ, ᱦᱩᱞ ᱫᱤᱵᱚᱥ ᱠᱷᱚᱱ ᱟᱨᱟᱢᱵᱷᱚ ᱠᱟᱛᱮ ᱥᱟᱱᱟᱢ ᱜᱮ ᱱᱚᱣᱟ ᱫᱤᱥᱚᱢ ᱟᱹᱫᱤᱵᱟᱹᱥᱤ ᱜᱟᱶᱛᱟ ᱯᱟᱦᱴᱟ ᱠᱷᱚᱱ ᱵᱤᱵᱷᱤᱱᱱᱚ ᱡᱟᱭᱜᱟ ᱨᱮ ᱥᱟᱯᱲᱟᱣ ᱦᱩᱭᱩᱜ ᱠᱟᱱᱟ᱾ ᱛᱚ ᱡᱟᱭᱦᱳᱠ, ᱚᱸᱰᱮ ᱠᱚ ᱞᱟᱹᱭ ᱟᱵᱚᱱᱟ᱾ ᱢᱩᱪᱟᱹᱫ ᱢᱟᱲᱟᱝ ᱨᱮ ᱟᱨᱦᱚᱸ ᱫᱤᱥᱚᱢ ᱟᱹᱫᱤᱵᱟᱹᱥᱤ ᱯᱟᱦᱴᱟ ᱠᱷᱚᱱ ᱢᱟᱹᱱ ᱢᱟᱹᱪᱤ ᱨᱮ ᱫᱩᱲᱩᱵ ᱟᱠᱟᱱ ᱥᱟᱢᱟᱝ ᱨᱮ ᱜᱚᱜᱚ ᱛᱟᱠᱚ, ᱵᱟᱵᱟ ᱛᱟᱠᱚ, ᱢᱟᱹᱡᱷᱤ ᱵᱟᱵᱟ ᱠᱚ, ᱢᱟᱹᱡᱷᱤ ᱟᱭᱳ ᱠᱚ, ᱱᱟᱭᱠᱮ ᱟᱭᱳ ᱠᱚ, ᱱᱟᱭᱠᱮ ᱵᱟᱵᱟ ᱠᱚ, ᱥᱟᱱᱟᱢ ᱠᱚᱜᱮ, ᱵᱟᱹᱵᱩ ᱛᱟᱠᱚ, ᱢᱟᱹᱭ ᱛᱟᱠᱚ ᱫᱚ ᱤᱧᱟᱹᱝ ᱫᱩᱞᱟᱹᱲ ᱟᱥᱤᱥ ᱪᱟᱞ ᱠᱟᱛᱮᱫ ᱤᱧᱟᱹᱝ ᱵᱚᱠᱛᱚᱵᱵᱚ ᱱᱚᱰᱮ ᱜᱤᱧ ᱢᱩᱪᱟᱹᱫ ᱠᱮᱫ ᱛᱤᱧᱟᱹ᱾ ᱢᱟ ᱛᱟᱦᱞᱮ ᱢᱩᱪᱟᱹᱫ ᱢᱟᱲᱟᱝ ᱟᱨᱦᱚᱸ ᱢᱤᱫ ᱪᱷᱚᱴ